ᱠᱟᱞᱚᱢ ᱦᱤᱞᱳᱜ ᱛᱟᱦᱮᱱᱟ᱾ ᱢᱮᱱᱠᱷᱟᱱ ᱱᱚᱣᱟ ᱦᱟᱨᱛᱟ ᱯᱷᱮᱠᱴᱨᱤ ᱠᱷᱩᱞᱟᱹᱣ ᱞᱮᱠᱷᱟᱱ ᱟᱹᱰᱤᱜᱟᱱ ᱠᱚᱲᱟ ᱠᱩᱲᱤ ᱠᱚ ᱞᱟᱜᱟᱜ᱾ ᱩᱱᱠᱩ ᱠᱚᱲᱟ ᱠᱩᱲᱤ ᱧᱟᱢ ᱠᱚᱣᱟ ᱚᱠᱟᱨᱮ? ᱵᱟᱝ, ᱚᱱᱮ ᱫᱚ ᱯᱮᱯᱟᱨ ᱨᱤᱧ ᱚᱞ ᱠᱟᱛᱮᱧ ᱟᱲᱟᱜ ᱟᱠᱟᱫ᱾ ᱡᱟᱦᱟᱸᱭ ᱜᱮ ᱡᱩᱫᱤ ᱤᱧᱟᱹᱜ ᱦᱟᱨᱛᱟ ᱯᱷᱮᱠᱴᱨᱤ ᱨᱮ ᱪᱟᱹᱠᱨᱤ ᱥᱟᱱᱟ ᱯᱮᱭᱟ, ᱢᱮᱱᱠᱷᱟᱱ ᱤᱧ ᱥᱟᱞᱟᱜ ᱡᱳᱜᱟᱡᱳᱜᱽ ᱫᱚᱦᱚᱭ ᱯᱮ᱾ ᱯᱟᱞᱮ ᱡᱳᱜᱟᱡᱳᱜᱽ ᱠᱚ ᱫᱚᱦᱚ ᱟᱠᱟᱫ ᱜᱮᱭᱟ᱾ ᱦᱟᱯᱮ ᱥᱮ, ᱚᱱᱟ ᱰᱮᱴ ᱛᱮᱫ ᱢᱟ ᱛᱮᱦᱮᱧ ᱠᱟᱱ ᱜᱮᱭᱟ᱾ ᱛᱤᱱᱟᱹᱜ ᱜᱟᱱ ᱠᱚ ᱦᱮᱡ ᱥᱮᱴᱮᱨ ᱟᱠᱟᱱᱟ, ᱠᱟᱹᱴᱤᱡ ᱤᱧ ᱧᱮᱞ ᱧᱚᱜ ᱞᱮᱠᱚ᱾ ᱮᱭᱟ, ᱨᱟᱯᱮ! ᱠᱚᱢᱟᱡᱽ ᱠᱩᱲᱤ ᱨᱟᱯᱮ! ᱫᱮᱥᱮ, ᱚᱱᱟ ᱯᱷᱟᱭᱤᱞ ᱟᱹᱜᱩ ᱛᱟᱨᱟᱭ ᱢᱮ, ᱚᱱᱟ ᱯᱷᱟᱭᱤᱞ ᱟᱹᱜᱩ ᱛᱟᱨᱟᱭ ᱢᱮ, ᱟᱨ ᱡᱚᱛᱚ ᱟᱹᱜᱩ ᱠᱟᱛᱮ ᱦᱤᱡᱩᱜ ᱢᱮ ᱞᱟᱜᱮ ᱫᱷᱟᱨᱟ᱾ ᱪᱮᱫ ᱠᱚ ᱢᱟ ᱫᱤᱱ ᱥᱟᱨᱟ ᱜᱮᱢ ᱦᱚᱦᱚᱭᱟ ᱟᱢ ᱢᱟ? ᱨᱮᱰᱮᱫ ᱟᱠᱟᱱᱟᱹᱧ, ᱪᱮᱫ ᱤᱧ ᱦᱚᱦᱚᱭᱟ? ᱡᱷᱚᱛᱚ ᱯᱷᱟᱭᱤᱞ ᱠᱚ, ᱰᱟᱭᱤᱞ ᱠᱚ ᱡᱚᱛᱚᱢ ᱟᱹᱜᱩ ᱟᱠᱟᱫ ᱛᱚ? ᱟᱹᱜᱩ ᱟᱠᱟᱫ ᱟᱹᱧ᱾ ᱟᱪᱪᱷᱟᱢ ᱟᱹᱜᱩ ᱟᱠᱟᱫ ᱠᱷᱟᱱᱮᱢ ᱵᱮᱥ ᱟᱠᱟᱫᱼᱟ᱾ ᱟᱢ ᱢᱟᱢ ᱵᱟᱰᱟᱭ ᱜᱮᱭᱟ, ᱤᱧ ᱢᱤᱫᱴᱟᱝ ᱦᱟᱨᱛᱟ ᱯᱷᱮᱠᱴᱨᱤᱧ ᱠᱷᱩᱞᱟᱹᱣ᱾ ᱟᱨ ᱚᱱᱟ ᱦᱟᱨᱛᱟ ᱯᱷᱮᱠᱴᱨᱤ ᱨᱮ ᱟᱹᱰᱤᱜᱟᱱ ᱠᱚᱲᱟ ᱠᱩᱲᱤ ᱠᱚ ᱞᱟᱜᱟᱜᱼᱟ᱾ ᱢᱮᱱᱠᱷᱟᱱ ᱩᱱᱠᱩ ᱠᱚᱲᱟ ᱠᱩᱲᱤᱭᱟᱜ ᱵᱩᱜᱤ ᱵᱟᱹᱲᱤᱡ ᱵᱩᱡᱷᱟᱹᱣ ᱞᱟᱹᱜᱤᱫ ᱟᱢ ᱫᱩᱧ ᱫᱚᱦᱚᱭᱮᱫ ᱢᱮᱭᱟ ᱤᱧ ᱟᱥᱤᱥᱴᱮᱱᱴ ᱢᱮᱱᱮᱡᱟᱨ᱾ ᱵᱩᱡᱷᱟᱹᱣ ᱠᱮᱫᱟ? ᱦᱳᱭ᱾ ᱟᱢ ᱫᱚᱢ ᱦᱩᱭᱩᱜ ᱠᱟᱱᱟ ᱟᱥᱤᱥᱴᱮᱱᱴ ᱢᱮᱱᱮᱡᱟᱨ᱾ ᱟᱪᱪᱷᱟ, ᱢᱮᱱᱮᱡᱟᱨ ᱤᱧ ᱫᱚᱦᱚᱭᱮᱫ ᱢᱮ ᱫᱚ ᱨᱟᱹᱥᱠᱟᱹ ᱫᱷᱟᱨᱟᱢ ᱵᱩᱡᱷᱟᱹᱣᱮᱫᱼᱟ ᱥᱮ ᱵᱟᱝ? ᱦᱳᱭ᱾ ᱦᱮᱸ? ᱟᱹᱰᱤ ᱨᱟᱹᱥᱠᱟᱹᱧ ᱵᱩᱡᱷᱟᱹᱣᱮᱫᱼᱟ᱾ ᱵᱩᱡᱷᱟᱹᱣᱮᱫ ᱟᱢ ᱛᱚ? ᱦᱳᱭ᱾ ᱟᱢ ᱢᱮᱱᱮᱡᱟᱨᱚᱜ ᱟᱢ ᱛᱚ? ᱦᱚᱸ᱾ ᱢᱮᱱᱮᱡᱟᱨᱮᱢ ᱛᱟᱦᱮᱸ ᱞᱮᱱᱠᱷᱟᱱ ᱯᱩᱭᱥᱟᱹ ᱠᱚᱫᱚ ᱵᱟᱞᱟᱝ ᱮᱢᱟᱢᱟ᱾ ᱪᱮᱫᱟᱜ ᱢᱟᱥᱮ, ᱚᱱᱟ ᱦᱟᱨᱛᱟ ᱯᱷᱮᱠᱴᱨᱤ ᱠᱷᱚᱱ ᱡᱟᱦᱟᱸ ᱛᱤᱱᱟᱹᱜ ᱞᱟᱵᱷ ᱴᱟᱠᱟ ᱦᱩᱭᱩᱜᱼᱟ, ᱚᱱᱟ ᱴᱟᱠᱟ ᱡᱷᱚᱛᱚ ᱟᱢ᱾ ᱡᱷᱚᱛᱚ ᱤᱧᱟᱹᱜ ᱨᱮ ᱥᱟᱢᱵᱟᱣ ᱢᱮ ᱦᱟᱸᱜ ᱠᱩᱢᱟᱹᱝ᱾ ᱦᱮᱸ, ᱡᱷᱚᱛᱚ ᱴᱟᱠᱟ ᱟᱢᱟᱜ᱾ ᱚᱱᱟᱜᱤᱧ ᱥᱟᱢᱵᱟᱣᱟ ᱟᱢᱤᱧ ᱢᱮᱛᱟᱢ ᱠᱟᱱᱟ᱾ ᱱᱤᱛ ᱮᱱᱟᱝ ᱮᱢ ᱵᱩᱡᱷᱟᱹᱣ ᱟᱠᱟᱫ, ᱟᱨ ᱤᱧ ᱦᱚᱸ ᱚᱱᱟᱜᱤᱧ ᱩᱭᱦᱟᱹᱨ ᱟᱠᱟᱫ᱾ ᱡᱟᱦᱟᱸ ᱛᱤᱱᱟᱹᱜ ᱞᱟᱠᱷ ᱴᱟᱠᱟ ᱦᱩᱭᱩᱜᱼᱟ, ᱡᱚᱛᱚᱧ ᱥᱟᱢᱵᱟᱣᱟᱢ᱾ ᱢᱟᱥᱮ, ᱢᱟᱥᱮ, ᱩᱱᱠᱩ ᱵᱟᱦᱨᱮ ᱨᱮ ᱠᱚᱲᱟ ᱠᱩᱲᱤᱭᱟᱜ ᱧᱩᱛᱩᱢ ᱦᱚᱦᱚᱭ ᱛᱟᱞᱟᱝ ᱢᱮ, ᱢᱤᱢᱤᱫᱴᱟᱝ ᱛᱮᱞᱟᱝ ᱦᱚᱦᱚ ᱟᱠᱚᱣᱟ᱾ ᱦᱳᱭ, ᱦᱳᱭ᱾ ᱭᱟ, ᱟᱜᱮ ᱦᱚᱦᱚ ᱟᱠᱚ ᱢᱮ᱾ ᱫᱮ, ᱫᱮ᱾ ᱪᱮᱫ ᱯᱚᱛᱟᱨ ᱚᱞ ᱟᱠᱟᱱᱟ? ᱫᱚ, ᱫᱚ᱾ ᱫᱚ, ᱯᱷᱚ, ᱠᱷᱟ, ᱠᱷᱚ᱾ ᱦᱚᱲᱟᱧ ᱧᱟᱢ᱾ ᱱᱚᱜᱼᱚ ᱱᱚᱝᱠᱟ ᱞᱮᱠᱟ ᱢᱮᱱᱮᱡᱚᱨᱤᱧ ᱫᱚᱦᱚᱭ ᱜᱮᱭᱟ᱾ ᱢᱟᱥᱮ᱾ ᱱᱚᱰᱮ ᱢᱟ ᱠᱷᱟᱹᱞᱤ ᱫᱮ, ᱫᱮ, ᱫᱮ ᱜᱮ ᱚᱞ ᱟᱠᱟᱱᱟ᱾ ᱚᱱᱠᱟ ᱚᱞ ᱟᱠᱟᱱᱟ᱾ ᱡᱩᱫᱤ ᱵᱮᱥ ᱴᱷᱤᱠ ᱚᱞ ᱯᱟᱲᱦᱟᱣ ᱧᱟᱢ᱾ ᱠᱮᱥᱮ ᱠᱮᱥᱮ ᱢᱟᱹᱧ᱾ ᱡᱩᱸᱰᱨᱤ ᱠᱟᱦᱟᱸ ᱠᱟ ᱮᱢᱟᱢ ᱫᱚᱞᱟᱝ ᱵᱷᱟᱛ ᱵᱷᱟᱛ, ᱫᱟᱹᱲ ᱟᱹᱪᱩᱨᱚᱜ ᱟᱢ ᱜᱚᱴᱟ ᱠᱷᱟᱛ ᱠᱷᱟᱛ ᱜᱮ᱾ ᱚᱲᱟᱜ ᱚᱞ ᱜᱮ ᱵᱟᱢ ᱴᱷᱤᱠᱟᱹ ᱫᱟᱲᱮᱭᱟᱜ ᱠᱟᱱᱟ᱾ ᱦᱟᱸᱰᱮ ᱢᱮᱱᱮᱡᱚᱨ ᱥᱟᱱᱟᱭᱮ ᱠᱟᱱᱟ᱾ ᱟᱸᱡᱚᱢ ᱢᱮ, ᱤᱧ ᱦᱚᱦᱚ ᱟᱠᱚ ᱠᱟᱱᱟ᱾ ᱯᱩᱭᱞᱩ ᱨᱮ ᱢᱮᱱᱟᱭᱟ ᱰᱟ, ᱰᱟ᱾ ᱢᱮᱱᱟᱭᱟ᱾ ᱭᱟ, ᱤᱧ ᱦᱚᱸ ᱵᱟᱹᱧ ᱴᱷᱤᱠᱟᱹ ᱠᱟᱱᱟ᱾ ᱛᱷᱚᱲᱟ ᱱᱟᱦᱟᱜ ᱱᱮᱛᱟᱨ ᱚᱞᱚᱜ ᱯᱟᱲᱦᱟᱣ ᱫᱚᱧ ᱢᱮᱛᱟᱢ ᱠᱟᱹᱱᱟᱹᱧ, ᱰᱚᱠᱴᱚᱨ ᱠᱷᱚᱱ ᱦᱟᱱᱛᱮ ᱠᱷᱟᱹᱞᱤ ᱡᱟᱵᱽᱨᱟ ᱜᱤᱰᱤ ᱠᱟᱜᱼᱟ᱾ ᱡᱮᱢᱚᱱ ᱜᱮ ᱢᱤᱢᱤᱫᱴᱟᱝ ᱨᱮᱧ ᱯᱟᱲᱦᱟᱣᱟ᱾ ᱰᱟ, ᱢᱚ, ᱰᱟᱢᱟ, ᱰᱟᱢᱟ, ᱰᱟᱢᱠᱚᱢ᱾ ᱰᱟᱢᱟ, ᱰᱟᱢᱠᱚᱢ, ᱥᱚᱨᱮᱱ, ᱥᱚᱸᱰᱷᱚ᱾ ᱟᱹᱰᱤ ᱠᱚᱲᱟ ᱧᱩᱛᱩᱢ ᱜᱮ ᱟᱹᱰᱤ ᱰᱷᱮᱨ ᱵᱟᱝ ᱫᱚ ᱥᱚᱸᱰᱷᱚ ᱫᱚ ᱟᱡᱟᱜ ᱴᱟᱭᱴᱮᱞ ᱛᱮ ᱥᱚᱨᱮᱱ᱾ ᱡᱮᱢᱚᱱ ᱡᱟᱦᱟᱱᱟᱜ ᱜᱮ ᱦᱩᱭ ᱞᱮᱱ ᱢᱟᱲᱟᱝ ᱮ ᱦᱮᱡ ᱞᱮᱱ᱾ ᱦᱮᱸ, ᱰᱟᱢᱟ, ᱰᱟᱢᱠᱚᱢ, ᱥᱚᱨᱮᱱ, ᱥᱚᱸᱰᱷᱚ᱾ ᱫᱮᱞᱟ ᱦᱤᱡᱩᱜ ᱵᱤᱱ᱾ ᱫᱮᱞᱟ ᱦᱤᱡᱩᱜ ᱵᱤᱱ᱾ ᱞᱟᱭᱤᱱ ᱨᱮ ᱛᱟᱦᱮᱱ ᱵᱤᱱ, ᱞᱟᱭᱤᱱ ᱨᱮ᱾ ᱟᱪᱪᱷᱟ ᱵᱟᱯᱚ, ᱟᱢᱟᱜ ᱧᱩᱛᱩᱢ ᱜᱮᱛᱟᱢ ᱦᱩᱭᱩᱜ ᱠᱟᱱᱟ ᱫᱟᱢᱟᱫᱟᱢ ᱠᱚᱢ ᱥᱚᱨᱮᱱ ᱥᱚᱸᱰᱷᱚ᱾ ᱜᱚᱢᱠᱮ, ᱦᱳᱭ, ᱚᱱᱟ ᱫᱚ ᱟᱹᱞᱤᱧᱟᱜ ᱜᱮ᱾ ᱟᱪᱪᱷᱟ, ᱟᱹᱵᱤᱱᱟᱜ ᱯᱟᱹᱨᱤᱥ ᱫᱚ ᱥᱚᱨᱮᱱ ᱪᱮ ᱚᱱᱟ ᱥᱚᱸᱰᱷᱚ ᱠᱟᱱᱟ? ᱚᱱᱮ ᱚᱱᱟᱜᱮ ᱢᱩᱪᱟᱹᱫ ᱥᱮᱱ ᱵᱤᱱ ᱞᱟᱹᱭ ᱫᱚ᱾ ᱥᱚᱸᱰᱷᱚ? ᱦᱳᱭ᱾ ᱪᱮ ᱥᱚᱨᱮᱱ? ᱥᱚᱸᱰᱷᱚ᱾ ᱥᱚᱸᱰᱷᱚ ᱯᱟᱹᱨᱤᱥ ᱦᱚᱲ ᱜᱮ ᱚᱠᱚᱭ ᱡᱟᱱᱟᱢ ᱠᱟᱫ ᱠᱚᱣᱟ? ᱦᱮᱸ? ᱚᱠᱟ ᱫᱚ ᱱᱤᱛᱚᱜ ᱫᱷᱟᱹᱵᱤᱡ ᱟᱵᱚᱣᱟᱜ ᱮᱞᱟᱠᱟ ᱨᱮ ᱡᱟᱦᱟᱸ ᱜᱮ ᱥᱚᱸᱰᱷᱚ ᱯᱟᱹᱨᱤᱥ ᱦᱚᱲ ᱫᱚ ᱵᱟᱹᱱᱩᱜ ᱠᱚᱣᱟ᱾ ᱵᱟᱹᱵᱩ, ᱟᱢ ᱯᱟᱞᱮᱢ ᱵᱮᱵᱷᱩᱞ ᱟᱠᱟᱱᱟ, ᱥᱚᱨᱮᱱ ᱠᱟᱱ ᱛᱟᱢᱟ᱾ ᱟᱪᱪᱷᱟ, ᱟᱢ ᱢᱟᱢ ᱵᱟᱰᱟᱭ ᱜᱮᱭᱟ, ᱱᱚᱣᱟ ᱤᱧᱟᱹᱜ ᱦᱟᱨᱛᱟ ᱯᱷᱮᱠᱴᱨᱤ ᱨᱮ ᱡᱩᱫᱤ ᱪᱟᱹᱠᱨᱤ ᱞᱟᱹᱜᱤᱫ ᱮᱢ ᱦᱮᱡ ᱟᱠᱟᱱᱟ, ᱮᱱᱠᱷᱟᱱ ᱢᱟᱥᱮ ᱟᱢ ᱦᱟᱨᱛᱟ ᱤᱫᱤ ᱠᱟᱛᱮ ᱛᱤᱱᱟᱹᱝ ᱨᱮᱠᱚᱨᱰ ᱢᱮᱱᱟᱜ ᱛᱟᱢᱟ, ᱢᱟᱥᱮ ᱞᱟᱹᱭ ᱢᱮ᱾ ᱜᱚᱢᱠᱮ, ᱦᱮᱸ᱾ ᱟᱹᱞᱤᱧᱟᱜ ᱧᱩᱛᱩᱢ, ᱦᱮᱸ, ᱤᱫᱤ ᱠᱟᱛᱮ ᱦᱚᱸ ᱵᱤᱱ ᱵᱟᱲᱟᱭ ᱫᱟᱲᱮᱭᱟᱜ ᱠᱟᱱ ᱜᱮᱭᱟ ᱯᱟᱞᱮ, ᱦᱳᱭ, ᱦᱳᱭ᱾ ᱟᱹᱞᱤᱧᱟᱜ ᱦᱟᱨᱛᱟ ᱨᱮ ᱛᱤᱱᱟᱹᱝ ᱨᱮᱠᱚᱨᱰ ᱦᱩᱭ ᱠᱚᱜᱼᱟ᱾ ᱢᱟᱥᱮ᱾ ᱛᱚᱛᱷᱟᱯᱤ, ᱦᱮᱸ, ᱟᱹᱰᱤ ᱜᱟᱱ ᱨᱮᱠᱚᱨᱰ ᱵᱷᱤᱛᱤᱨ ᱠᱷᱚᱱ ᱢᱤᱫᱴᱟᱝ ᱜᱮᱞᱤᱧ ᱞᱟᱹᱭ ᱟᱹᱵᱤᱱᱟ, ᱤᱱᱟᱹ ᱠᱷᱟᱱ ᱵᱤᱱ ᱵᱟᱲᱟᱭ ᱫᱟᱲᱮᱭᱟᱜᱼᱟ ᱟᱹᱞᱤᱧᱟᱜ ᱨᱮᱠᱚᱨᱰ ᱫᱚ ᱛᱤᱱᱟᱹᱝ᱾ ᱟᱹᱞᱤᱧ, ᱦᱮᱸ, ᱢᱤᱫ ᱫᱷᱟᱣ ᱨᱮ ᱯᱮᱭᱟ ᱯᱮᱭᱟ ᱦᱟᱨᱛᱟ ᱞᱤᱧ ᱪᱟᱜᱟᱲ ᱞᱮᱜᱼᱟ᱾ ᱟᱨ ᱦᱟᱨᱛᱟ ᱨᱮᱱᱟᱜ ᱥᱚᱱᱫᱷᱟᱱ ᱡᱩᱫᱤ ᱞᱤᱧ ᱵᱟᱲᱟᱭ ᱟᱠᱟᱫ ᱥᱮ, ᱧᱩᱛ ᱧᱤᱫᱟᱹ ᱵᱤᱧ ᱠᱤᱫᱤᱧ ᱠᱚ ᱞᱮᱵᱮᱫ ᱞᱚᱴᱚᱢ ᱠᱟᱛᱮ ᱨᱮᱦᱚᱸ ᱪᱟᱞᱟᱣ ᱠᱟᱛᱮ ᱦᱟᱨᱛᱟ ᱫᱚᱞᱤᱧ ᱵᱷᱩᱠᱲᱟᱹᱣ ᱜᱮᱭᱟ᱾ ᱛᱟᱦᱮᱱ, ᱛᱟᱦᱮᱱ ᱵᱮᱴᱟ, ᱛᱟᱦᱮᱱ᱾ ᱤᱱᱟᱹ ᱠᱷᱟᱱ ᱢᱟ ᱟᱪᱪᱷᱟ ᱧᱚᱜ ᱢᱟ ᱵᱟᱢ ᱠᱷᱟᱫ ᱠᱷᱟᱫ ᱟᱠᱟᱫ᱾ ᱴᱷᱤᱠ ᱜᱮᱭᱟ, ᱟᱢ ᱞᱟᱹᱭ ᱨᱮ ᱛᱟᱦᱮᱱ ᱢᱮ, ᱞᱟᱹᱭ ᱨᱮ, ᱤᱱᱟᱹ ᱜᱮ ᱞᱟᱹᱭ ᱛᱟᱢ᱾ ᱫᱚᱥᱟᱨ ᱨᱮ ᱚᱠᱚᱭ ᱢᱮᱱᱟᱭᱟ? ᱪᱩ, ᱪᱩ, ᱳ᱾ ᱫᱤ ᱵᱟᱝ ᱴᱷᱤᱠ ᱚᱞ ᱫᱚᱭᱟ ᱞᱮᱯᱲᱟ᱾ ᱪᱩᱨᱟᱹᱭ ᱥᱮ ᱪᱤᱞᱤ? ᱚᱠᱟᱨᱤᱧ ᱮᱦᱚᱵᱟ, ᱚᱠᱟᱨᱤᱧ ᱢᱩᱪᱟᱹᱫᱟ? ᱮᱭ, ᱦᱤᱡᱩᱜ ᱢᱮᱥᱮ ᱱᱟ ᱱᱚᱰᱮ ᱧᱮᱞ ᱜᱚᱲᱚᱧ ᱢᱮ᱾ ᱪᱮᱞᱮ, ᱮᱱᱟᱝ ᱢᱟ ᱤᱧ ᱜᱮᱢ ᱢᱮᱛᱟᱹᱧ ᱠᱟᱱ ᱛᱟᱦᱮᱸ, ᱱᱤᱛ ᱢᱟ ᱟᱢ ᱦᱚᱸ ᱵᱟᱢ ᱯᱟᱲᱦᱟᱣ ᱫᱟᱲᱮᱭᱟᱜ ᱠᱟᱱᱟ᱾ ᱵᱟᱠᱷᱟᱱ ᱢᱟ ᱤᱧ ᱠᱷᱚᱱᱟᱜ ᱢᱟ ᱰᱷᱮᱨ ᱛᱮᱜᱮᱢ ᱯᱟᱲᱦᱟᱣ ᱟᱠᱟᱱ᱾ ᱛᱷᱚᱲᱟ ᱥᱠᱩᱞ ᱵᱟᱨᱮᱱᱰᱟ ᱨᱮ ᱵᱟᱨᱭᱟ ᱜᱟᱱ ᱯᱮᱱᱴ ᱦᱚᱸ ᱚᱲᱮᱡ ᱟᱠᱟᱫ ᱥᱮ ᱵᱟᱝ, ᱱᱚᱰᱮ ᱪᱟᱞᱟᱣ ᱠᱟᱛᱮ ᱴᱷᱟᱶ᱾ ᱦᱮᱸ? ᱫᱚᱥᱟᱨ ᱨᱮ ᱢᱮᱱᱟᱭᱟ᱾ ᱪᱩᱱᱨᱤ᱾ ᱦᱮᱸ᱾ ᱦᱮᱸ, ᱪᱩᱱᱨᱤ᱾ ᱱᱚᱣᱟ ᱜᱮ ᱪᱮᱫ ᱞᱮᱠᱟ ᱧᱩᱛᱩᱢ? ᱡᱚᱜᱟ ᱛᱮ ᱠᱷᱟᱡᱟ ᱜᱮ ᱢᱟᱲᱟᱝ ᱮ ᱦᱮᱡ ᱟᱠᱟᱱᱟ᱾ ᱟᱨ ᱪᱩᱱᱨᱤ ᱫᱩᱭ ᱨᱮ ᱢᱮᱱᱟᱜ ᱵᱤᱱᱟ, ᱢᱟᱲᱟᱝ ᱛᱮ ᱦᱤᱡᱩᱜ ᱵᱤᱱ᱾ ᱫᱮᱞᱟ, ᱵᱷᱤᱛᱤᱨ ᱥᱮᱫ ᱦᱤᱡᱩᱜ ᱵᱤᱱ᱾ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱟᱹᱵᱤᱱᱟᱜ ᱧᱩᱛᱩᱢ ᱪᱮᱫ? ᱪᱩᱱᱨᱤ᱾ ᱪᱩᱱᱨᱤ᱾ ᱦᱮᱸ᱾ ᱟᱪᱪᱷᱟ, ᱢᱟᱹᱭ ᱵᱤᱴᱤ, ᱟᱢ ᱢᱟᱢ ᱵᱟᱰᱟᱭ ᱜᱮᱭᱟ, ᱤᱧ ᱢᱤᱫᱴᱟᱝ ᱦᱟᱨᱛᱟ ᱯᱷᱮᱠᱴᱨᱤᱧ ᱠᱷᱩᱞᱟᱹᱣ᱾ ᱦᱳᱭ᱾ ᱡᱩᱫᱤ ᱦᱟᱨᱛᱟ ᱯᱷᱮᱠᱴᱨᱤᱧ ᱠᱷᱩᱞᱟᱹᱣ ᱠᱷᱟᱱ, ᱟᱢ ᱢᱟ ᱪᱟᱹᱠᱨᱤ ᱞᱟᱹᱜᱤᱫ ᱜᱮᱢ ᱦᱮᱡ ᱟᱠᱟᱱᱟ᱾ ᱡᱩᱫᱤᱢ ᱦᱮᱡ ᱟᱠᱟᱱᱟ, ᱮᱱᱠᱷᱟᱱ ᱢᱟᱥᱮ ᱟᱢᱟᱜ ᱦᱟᱨᱛᱟ ᱤᱫᱤ ᱠᱟᱛᱮ ᱛᱤᱱᱟᱹᱝ ᱨᱮᱠᱚᱨᱰ ᱢᱮᱱᱟᱜ ᱛᱟᱢᱟ ᱟᱢᱟᱜ, ᱚᱱᱟ ᱠᱷᱟᱴᱚ ᱢᱚᱪᱟ ᱛᱮ ᱞᱟᱹᱭ ᱜᱚᱫ ᱢᱮ᱾ ᱜᱚᱢᱠᱮ, ᱦᱮᱸ᱾ ᱤᱧ ᱫᱚ ᱢᱤᱫᱴᱷᱮᱱ ᱞᱚᱥ ᱠᱟᱛᱮ, ᱦᱮᱸ, ᱵᱟᱨ ᱴᱷᱮᱱᱤᱧ ᱞᱟᱭᱤᱱ ᱠᱟᱱᱟ᱾ ᱵᱟᱨ ᱴᱷᱮᱱ ᱪᱟᱹᱰᱩᱭ ᱠᱟᱛᱮ, ᱦᱮᱸ, ᱢᱚᱬᱮ ᱴᱷᱮᱱᱤᱧ ᱪᱟᱹᱰᱩᱭ ᱠᱟᱱᱟ᱾ ᱢᱤᱫ ᱴᱷᱮᱱᱮᱢ ᱪᱟᱹᱰᱩᱭᱮᱱᱟ? ᱢᱤᱫ ᱴᱷᱮᱱ ᱞᱚᱥ ᱠᱟᱛᱮ ᱵᱟᱨ ᱴᱷᱮᱱᱮᱢ ᱞᱟᱭᱤᱱ ᱠᱟᱱᱟ? ᱵᱟᱨ ᱴᱷᱮᱱ ᱡᱟᱶᱟᱭ ᱠᱟᱛᱮ ᱢᱚᱬᱮ ᱴᱷᱮᱱᱤᱧ ᱪᱷᱟᱹᱰᱩᱭ ᱠᱟᱱᱟ᱾ ᱵᱟᱨ ᱴᱷᱮᱱ ᱡᱟᱶᱟᱭ ᱠᱟᱛᱮ ᱢᱚᱬᱮ ᱴᱷᱮᱱᱮᱢ ᱪᱷᱟᱹᱰᱩᱭ ᱠᱟᱱᱟ᱾ ᱟᱨ ᱵᱟᱨ ᱴᱷᱮᱱ ᱦᱩᱱᱟᱹᱝ ᱪᱷᱟᱹᱰᱩᱭ ᱞᱮᱱᱠᱷᱟᱱ ᱰᱟᱺᱜᱩᱣᱟᱹ ᱨᱩᱣᱟᱹᱲ ᱠᱚᱜᱼᱟ᱾ ᱛᱟᱦᱮᱱᱚᱜ, ᱛᱟᱦᱮᱱᱚᱜ, ᱟᱢ ᱦᱚᱸ ᱠᱚᱢ ᱫᱚ ᱵᱟᱢ ᱠᱷᱟᱫ ᱠᱷᱟᱫ ᱟᱠᱟᱱᱟ᱾ ᱴᱷᱤᱠ ᱜᱮᱭᱟ, ᱟᱢ ᱦᱚᱸ ᱞᱟᱹᱭ ᱨᱮ ᱛᱟᱦᱮᱱ ᱢᱮ᱾ ᱤᱱᱟᱹ ᱯᱚᱨᱮ ᱡᱚ, ᱡᱚ, ᱡᱚ ᱨᱮᱭᱟᱜ ᱦᱮᱡ᱾ ᱵᱟᱝᱟ, ᱮᱴᱟᱜᱟᱜ ᱜᱮᱢ ᱯᱟᱲᱦᱟᱣᱟ᱾ ᱛᱷᱩᱢ, ᱱᱤᱛᱚᱜ ᱫᱚᱧ ᱜᱟᱱ ᱩᱛᱟᱹᱨᱟ ᱱᱟᱦᱟᱜ ᱯᱟᱞᱮ᱾ ᱡᱚ, ᱨᱚ, ᱨᱟᱢ᱾ ᱡᱚᱭ ᱨᱟᱢ᱾ ᱵᱟᱹᱵᱩ, ᱛᱤᱱ ᱥᱤᱨᱤᱭᱟᱞ ᱨᱮ ᱢᱮᱱᱟᱢᱟ ᱡᱚᱭ ᱨᱟᱢ? ᱵᱷᱤᱛᱤᱨ ᱥᱮᱱ ᱦᱤᱡᱩᱜ ᱢᱮ, ᱵᱷᱤᱛᱤᱨ ᱥᱮᱱ᱾ ᱢᱟᱥᱮ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱜᱚᱢᱠᱮ, ᱟᱪᱪᱷᱟ᱾ ᱟᱹᱞᱤᱧ ᱜᱮ ᱡᱚᱭᱨᱟᱢ᱾ ᱟᱹᱵᱤᱱ ᱜᱮ ᱡᱚᱭᱨᱟᱢ? ᱦᱳᱭ᱾ ᱦᱮᱸ, ᱵᱮᱥ ᱟᱠᱟᱱᱟ ᱵᱤᱱ, ᱥᱮᱴᱮᱨ ᱮᱱᱟ ᱵᱤᱱ᱾ ᱟᱪᱪᱷᱟ, ᱵᱟᱵᱚ, ᱢᱟᱥᱮ ᱞᱟᱹᱭ ᱢᱮ ᱟᱢ ᱦᱚᱸ, ᱦᱟᱨᱛᱟ ᱤᱫᱤ ᱠᱟᱛᱮ ᱟᱢᱟᱜ ᱛᱤᱱᱟᱹᱝ ᱨᱮᱠᱚᱨᱰ ᱢᱮᱱᱟᱜ ᱛᱟᱢᱟ? ᱤᱧᱟᱹᱜ ᱨᱮᱠᱚᱨᱰ ᱵᱤᱱ ᱟᱸᱡᱚᱢ ᱞᱮᱠᱷᱟᱱ ᱤᱡ ᱩᱛᱟᱹᱨᱟ ᱵᱤᱱ᱾ ᱦᱳᱭ᱾ ᱠᱩᱲᱤ ᱠᱚᱲᱟ ᱨᱮᱠᱚᱨᱰ ᱛᱟᱢ ᱛᱚᱵᱮ ᱢᱮᱱᱟᱜᱼᱟ᱾ ᱡᱟᱦᱟᱸ ᱜᱮ ᱵᱨᱮᱠ ᱞᱟᱜᱟᱣ ᱠᱟᱛᱮ ᱨᱮᱦᱚᱸ ᱥᱟᱢᱵᱲᱟᱣ ᱦᱟᱛᱟᱲᱟᱢ ᱢᱟ, ᱨᱮᱠᱚᱨᱰ ᱛᱟᱢ ᱞᱟᱹᱭ ᱢᱮ᱾ ᱱᱚᱣᱟ ᱛᱩᱢᱫᱟᱜ ᱴᱟᱢᱟᱠ ᱦᱟᱨᱛᱟ ᱵᱩᱥᱟᱹ ᱨᱮᱫᱚ, ᱦᱮᱸ᱾ ᱱᱚᱣᱟ ᱫᱚ ᱤᱧᱟᱹᱜ ᱞᱮᱸᱜᱟ ᱛᱤ ᱨᱮᱱᱟᱜ ᱠᱟᱹᱢᱤ ᱠᱟᱱ ᱛᱤᱧᱟ᱾ ᱟᱪᱪᱷᱟ᱾ ᱦᱳᱭ᱾ ᱦᱮᱸ᱾ ᱦᱟᱨᱛᱟ ᱵᱩᱥᱟᱹ ᱚᱠᱛᱚ, ᱦᱮᱸ᱾ ᱡᱩᱫᱤ ᱚᱲᱮᱡ ᱮᱱ ᱜᱮᱭᱟ, ᱟᱪᱪᱷᱟ᱾ ᱵᱩᱰᱷᱤ ᱰᱟᱝᱨᱤ ᱦᱟᱨᱛᱟ ᱠᱷᱟᱞ ᱟᱹᱜᱩ ᱠᱟᱛᱮ ᱨᱮᱦᱚᱸ ᱠᱟᱹᱢᱤ ᱫᱚᱞᱤᱧ ᱛᱚᱨᱟᱣ ᱜᱮᱭᱟ᱾ ᱵᱮᱨᱮᱠ ᱛᱟᱢ, ᱵᱮᱨᱮᱠ ᱛᱟᱢ, ᱵᱮᱨᱮᱠ ᱛᱟᱢ᱾ ᱟᱢ ᱦᱚᱸ ᱠᱚᱢ ᱫᱚ ᱵᱟᱢ ᱠᱷᱟᱴᱣᱟ ᱫᱟᱲᱮᱭᱟᱜᱼᱟ᱾ ᱟᱢᱟᱜ ᱦᱚᱸ ᱞᱟᱹᱭᱤᱱ ᱢᱮᱱᱟᱜᱼᱟ, ᱛᱟᱦᱮᱱ ᱢᱮ᱾ ᱤᱱᱟᱹ ᱯᱚᱨᱮ ᱚᱠᱚᱭ ᱢᱮᱱᱟᱭᱟ? 4 ᱥᱤᱨᱤᱭᱟᱞ ᱨᱮ ᱢᱮᱱᱟᱭᱟ, ᱢᱮ, ᱢᱮ᱾ ᱚᱦᱚ, ᱢᱮ, ᱤᱭᱟᱹ, ᱢᱮᱫᱚᱭ᱾ ᱮ, ᱵᱤᱴᱤ ᱠᱮ ᱵᱚᱡᱟ, ᱠᱩᱪᱤ ᱠᱟᱱᱟᱭ ᱩᱱᱤ ᱫᱚ᱾ ᱭᱟ, ᱱᱚᱣᱟ ᱫᱚ ᱩᱱᱤ ᱠᱚᱲᱟ ᱧᱩᱛᱩᱢ ᱫᱚ? ᱢᱮ, ᱢᱮ, ᱤᱭᱟᱹ ᱢᱮᱫᱚᱭ, ᱤᱭᱟᱹ ᱭᱟ, ᱤᱭᱟᱹ ᱢᱮᱫᱚᱭ᱾ ᱢᱟ, ᱦᱤᱡᱩᱜ ᱢᱮ᱾ ᱱᱚᱣᱟ ᱫᱚ ᱪᱤᱞᱤᱭᱟᱜ ᱧᱩᱛᱩᱢ ᱠᱟᱱᱟ, ᱠᱚᱲᱟ ᱥᱮ ᱠᱩᱲᱤ? ᱦᱮᱸ? ᱢᱮᱫᱚᱭ᱾ ᱡᱟᱦᱟᱸ ᱜᱮ, ᱢᱟ, ᱦᱮᱡ ᱞᱮᱱ ᱢᱮ᱾ ᱡᱚᱦᱟᱨ ᱜᱮ ᱜᱚᱢᱠᱮ᱾ ᱡᱚᱦᱟᱨ ᱜᱮ, ᱡᱚᱦᱟᱨ ᱜᱮ᱾ ᱟᱪᱪᱷᱟ, ᱟᱢ ᱫᱚ ᱚᱠᱟ ᱞᱮᱠᱟᱱᱤᱡ ᱠᱟᱱᱟᱢ? ᱦᱮᱸ? ᱟᱢ ᱢᱟ ᱟᱹᱰᱤ ᱵᱷᱤᱱᱟᱹ ᱜᱮ ᱧᱮᱞ ᱠᱟᱱ ᱢᱮ ᱛᱚ᱾ ᱟᱪᱪᱷᱟ, ᱟᱢ ᱫᱚ ᱡᱷᱚᱢᱚᱨ ᱵᱟᱞᱟ ᱪᱮ ᱡᱷᱩᱱᱠᱟᱹ ᱵᱟᱞᱟ ᱠᱟᱱᱟᱢ? ᱦᱮᱸ? ᱟᱢ ᱫᱚ ᱟᱭᱳ ᱦᱚᱲ ᱠᱟᱱᱟᱢ ᱥᱮ ᱵᱟᱵᱟ ᱦᱚᱲ ᱠᱟᱱᱟᱢ? ᱤᱧ ᱫᱚ ᱵᱟᱱᱟᱨ ᱜᱮ᱾ ᱵᱟᱱᱟᱨ ᱜᱮ᱾ ᱡᱚᱛᱚ ᱜᱮ ᱴᱩ ᱤᱱ ᱳᱣᱟᱱ᱾ ᱵᱟᱱᱟᱨ ᱜᱮ ᱴᱩ ᱤᱱ ᱳᱣᱟᱱ᱾ ᱡᱟᱦᱟᱸ ᱦᱟᱛᱟᱱ ᱜᱮ, ᱤᱧ ᱢᱟ ᱦᱚᱲ ᱫᱚᱨᱠᱟᱨ, ᱠᱩᱭᱤᱱ ᱮᱱᱮ ᱯᱟᱭᱮᱱ ᱮᱱᱮ᱾ ᱟᱪᱪᱷᱟ, ᱞᱟᱹᱭ ᱢᱮ, ᱟᱢ ᱱᱚᱣᱟ ᱦᱟᱨᱛᱟ ᱤᱫᱤ ᱠᱟᱛᱮ ᱛᱤᱱᱟᱹᱝ ᱨᱮᱠᱚᱨᱰ ᱢᱮᱱᱟᱜ ᱛᱟᱢᱟ? ᱤᱧ ᱫᱚ ᱦᱟᱨᱛᱟ ᱨᱮ ᱟᱹᱰᱤ ᱜᱟᱱ ᱨᱮᱠᱚᱨᱰ ᱢᱮᱱᱟᱜᱼᱟ ᱜᱚᱢᱠᱮ᱾ ᱦᱮᱸ? ᱢᱟᱥᱮ ᱞᱟᱹᱭ ᱛᱟᱢ᱾ ᱥᱮᱛᱟᱜ ᱟᱹᱭᱩᱵ᱾ ᱦᱮᱸ᱾ ᱦᱟᱹᱨᱩᱵ ᱠᱟᱛᱮ ᱜᱤᱛᱤᱡ ᱮᱱᱟ ᱦᱟᱨᱛᱟ᱾ ᱢᱚᱴᱟ ᱦᱟᱨᱛᱟ, ᱱᱤᱱᱟᱹᱝ ᱢᱟᱨᱟᱝ ᱦᱟᱨᱛᱟ᱾ ᱦᱮᱸ᱾ ᱡᱚᱛᱚ ᱦᱟᱨᱛᱟᱭ ᱦᱟᱹᱲᱩᱵ ᱠᱟᱛᱮ ᱜᱤᱛᱤᱡ ᱠᱟᱱᱟ᱾ ᱛᱟᱦᱮᱱᱚᱜ, ᱟᱢᱟᱜ ᱦᱚᱸ ᱨᱮᱠᱚᱨᱰ ᱫᱚ ᱢᱮᱱᱟᱜ ᱜᱮᱭᱟ, ᱟᱢ ᱦᱚᱸ ᱠᱚᱢ ᱢᱟ ᱵᱟᱢ ᱠᱷᱟᱫ ᱠᱷᱟᱫ ᱟᱠᱟᱫ᱾ ᱟᱪᱪᱷᱟ, ᱤᱱᱟᱹ ᱯᱚᱨᱮ ᱢᱤᱫ ᱛᱤᱱᱟᱹᱧ ᱦᱚᱦᱚᱣᱟᱯᱮᱭᱟ, ᱱᱤᱛᱚᱜ ᱫᱚ ᱢᱤᱫ ᱫᱷᱟᱣ ᱤᱧ ᱦᱚᱦᱚᱣᱟᱯᱮᱭᱟ᱾ ᱮ, ᱵᱟᱦᱨᱮ ᱨᱮ ᱛᱤᱱᱟᱹᱜ ᱠᱚᱲᱟ ᱠᱩᱲᱤ ᱢᱮᱱᱟᱜ ᱯᱮᱭᱟ, ᱡᱷᱚᱛᱚ ᱢᱤᱫ ᱫᱷᱟᱣ ᱛᱮ ᱦᱤᱡᱩᱜ ᱯᱮ, ᱫᱮᱞᱟ, ᱫᱮᱞᱟ, ᱡᱷᱚᱛᱚ ᱦᱚᱲ ᱦᱤᱡᱩᱜ ᱯᱮ᱾ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱠᱩᱲᱤ ᱜᱟᱱ ᱯᱮ ᱛᱟᱦᱮᱸ ᱠᱟᱱᱟ ᱟᱨᱦᱚᱸ ᱵᱟᱝ? ᱟᱪᱪᱷᱟ, ᱟᱯᱮᱭᱟᱜ ᱧᱩᱛᱩᱢ ᱢᱤᱢᱤᱫᱴᱟᱝ ᱛᱮ ᱞᱟᱹᱭ ᱯᱮ ᱥᱮ ᱡᱚᱛᱚ ᱦᱚᱲ᱾ ᱤᱧᱟᱹᱜ ᱧᱩᱛᱩᱢ ᱫᱚ ᱪᱟᱨᱨᱟ᱾ ᱪᱟᱨᱨᱟ᱾ ᱟᱨᱦᱚᱸ ᱞᱟᱹᱭ ᱯᱮ᱾ ᱤᱧᱟᱹᱜ ᱧᱩᱛᱩᱢ ᱫᱚ ᱪᱚᱨᱯᱮ᱾ ᱪᱚᱨᱯᱮ᱾ ᱟᱨᱦᱚᱸ ᱞᱟᱹᱭ ᱯᱮ᱾ ᱥᱚᱲᱟ ᱢᱤᱢᱤᱫ ᱦᱚᱲ ᱛᱮᱯᱮ ᱞᱟᱹᱭᱟ ᱥᱮ ᱤᱧᱟᱹᱜ ᱧᱩᱛᱩᱢ ᱫᱚ ᱦᱟᱱᱮ ᱤᱭᱟᱹ ᱠᱚᱲᱟ ᱠᱚᱲᱟᱧ ᱠᱩᱞᱤ ᱟᱠᱟᱫ ᱠᱚᱣᱟ ᱥᱮ᱾ ᱪᱤᱞᱤ ᱰᱟᱢᱯᱩ? ᱜᱚᱢᱠᱮ, ᱯᱩᱫᱨᱩ᱾ ᱠᱚᱲᱟ ᱯᱩᱫᱨᱩ ᱯᱮ ᱦᱚᱲ ᱟᱨ? ᱥᱟᱨ, ᱤᱧᱟᱹᱜ ᱫᱚ ᱰᱚᱨᱟ᱾ ᱟᱨ ᱟᱢ ᱫᱚ ᱟᱢ? ᱴᱷᱮᱱᱴᱟ᱾ ᱟᱨ ᱟᱢ ᱫᱚ ᱪᱤᱞᱤ? ᱯᱚᱴᱮᱭᱟ᱾ ᱢᱟ, ᱢᱟ, ᱟᱯᱮᱭᱟᱜ ᱞᱟᱹᱭ ᱯᱮ᱾ ᱜᱚᱢᱠᱮ, ᱤᱧᱟᱹᱜ ᱧᱩᱛᱩᱢ ᱫᱚ ᱞᱤᱫᱷᱨᱤ᱾ ᱞᱤᱫᱷᱨᱤ᱾ ᱟᱢ ᱫᱚ? ᱜᱚᱢᱠᱮ, ᱤᱧᱟᱹᱜ ᱧᱩᱛᱩᱢ ᱫᱚ ᱴᱤᱵᱨᱤ᱾ ᱟᱨ ᱟᱢᱟᱜ ᱫᱚ? ᱤᱧᱟᱹᱜ ᱧᱩᱛᱩᱢ ᱫᱚ ᱫᱟᱢᱪᱤ᱾ ᱫᱟᱢᱪᱤ᱾ ᱤᱧᱟᱹᱜ ᱧᱩᱛᱩᱢ ᱫᱚ ᱪᱩᱭᱱᱤ᱾ ᱪᱮᱫ ᱧᱩᱛᱩᱢ ᱠᱚ ᱮᱢᱟᱫ ᱯᱮᱭᱟ? ᱯᱟᱴᱤᱭᱟ, ᱯᱚᱴᱤᱭᱟ, ᱫᱟᱢᱪᱟ, ᱫᱟᱢᱪᱤ᱾ ᱱᱚᱣᱟ ᱧᱩᱛᱩᱢ ᱫᱚ ᱚᱠᱟ ᱨᱮᱯᱮ ᱧᱟᱢ ᱠᱮᱫᱟ? ᱟᱫᱚ ᱜᱚᱢᱠᱮ, ᱜᱚᱲᱚᱢ ᱦᱟᱲᱟᱢ ᱜᱚᱲᱚᱢ ᱵᱩᱰᱷᱤᱭᱟᱜ ᱧᱩᱛᱩᱢ ᱜᱮ ᱚᱱᱠᱟ ᱫᱚ᱾ ᱚᱠᱟ ᱠᱚ ᱟᱢᱟ ᱫᱚ? ᱚ ᱦᱚ, ᱜᱚᱲᱚᱢ ᱦᱟᱲᱟᱢ ᱜᱚᱲᱚᱢ ᱵᱩᱰᱷᱤ ᱠᱚᱣᱟᱜ ᱧᱩᱛᱩᱢ ᱠᱟᱱ ᱛᱟᱦᱮᱸ ᱱᱚᱣᱟ᱾ ᱦᱳᱭ᱾ ᱤᱧ ᱫᱩᱧ ᱢᱮᱱ ᱞᱮᱜᱼᱟ, ᱱᱚᱣᱟ ᱫᱚ ᱚᱠᱟ ᱦᱚᱨ ᱫᱷᱟᱨᱮ ᱠᱷᱚᱱ ᱯᱮ ᱦᱟᱞᱟᱝ ᱞᱮᱜᱼᱟ, ᱟᱨ ᱵᱟᱠᱷᱟᱱ ᱫᱚ ᱚᱠᱚᱭ ᱪᱚ ᱯᱟᱹᱪᱷᱞᱟᱹ ᱠᱷᱚᱱᱟᱜ ᱠᱚ ᱪᱟᱯᱟ ᱞᱟᱴᱟ ᱟᱠᱟᱫ ᱯᱮᱭᱟ᱾ ᱟᱨ ᱵᱟᱠᱷᱟᱱ ᱢᱮᱫ ᱠᱷᱚᱱᱟᱜ ᱵᱟᱠᱷᱟᱱ ᱯᱮᱴ ᱠᱷᱚᱱᱟᱜ ᱯᱮ ᱢᱟᱜᱟᱣ ᱡᱟᱦᱟᱱ᱾ ᱟᱪᱪᱷᱟ, ᱞᱟᱹᱭ ᱯᱮ, ᱚᱠᱚᱭ ᱫᱚᱯᱮ ᱥᱤᱸᱜᱮᱞᱟ, ᱚᱠᱚᱭ ᱫᱚᱯᱮ ᱰᱚᱵᱚᱞᱟ? ᱢᱟᱥᱮ ᱞᱟᱹᱭ ᱯᱮ᱾ ᱦᱮᱸ? ᱵᱟᱞᱮ ᱵᱩᱡᱷᱟᱹᱣ ᱞᱮᱱᱟ᱾ ᱵᱟᱯᱮ ᱵᱩᱡᱷᱟᱹᱣ ᱞᱮᱱᱟ? ᱵᱟᱝ᱾ ᱢᱚᱴᱮ ᱢᱚᱴ ᱵᱟᱯᱮ ᱵᱩᱡᱷᱟᱹᱣ ᱞᱮᱱᱟ ᱚᱠᱚᱭ ᱦᱚᱸ? ᱵᱟᱝ᱾ ᱮᱭᱟ, ᱰᱚᱵᱚᱞ ᱥᱤᱸᱜᱮᱞ ᱢᱟᱱᱮ ᱫᱚ ᱚᱠᱚᱭ ᱫᱚᱯᱮ ᱵᱟᱯᱞᱟ ᱟᱠᱟᱱᱟ ᱟᱨ ᱚᱠᱚᱭ ᱫᱚᱯᱮ ᱰᱟᱺᱜᱩᱣᱟᱹ ᱜᱮᱭᱟ? ᱢᱟᱥᱮ᱾ ᱦᱮᱸ? ᱛᱟᱯᱚᱨᱮ ᱟᱯᱮ ᱚᱠᱚᱭ ᱯᱮ ᱡᱟᱶᱟᱭ? ᱟᱢ ᱦᱚᱸ ᱵᱟᱯᱞᱟ ᱟᱠᱟᱱᱟ᱾ ᱟᱨ ᱚᱠᱚᱭ? ᱥᱟᱨ, ᱤᱧ ᱵᱟᱯᱞᱟ ᱟᱠᱟᱱᱟ, ᱥᱟᱨ᱾ ᱦᱮᱸ, ᱟᱨ? ᱤᱧ ᱵᱟᱯᱞᱟ ᱟᱠᱟᱱᱟ, ᱥᱟᱨ᱾ ᱦᱚᱲᱟᱜ ᱵᱟᱯᱞᱟ ᱟᱠᱟᱱᱟ ᱯᱮ, ᱱᱚᱰᱮ ᱦᱟᱨᱛᱟ ᱜᱷᱩᱥᱟᱹᱣ ᱯᱮ ᱫᱟᱹᱲ ᱦᱮᱡ ᱟᱠᱟᱱᱟ ᱵᱟᱭ᱾ ᱦᱮᱸ? ᱟᱨ ᱟᱢ ᱦᱚᱸ ᱚᱲᱟᱜ ᱨᱮ ᱦᱮᱨᱮᱞ ᱢᱮᱱᱟᱭ ᱛᱩᱞᱩᱡ ᱱᱟᱰᱮ ᱦᱟᱨᱛᱟ ᱜᱷᱩᱥᱟᱹᱣ ᱫᱟᱹᱲ ᱦᱮᱡ ᱟᱠᱟᱱᱟ ᱵᱟᱭ᱾ ᱚᱠᱚᱭ ᱯᱮ ᱵᱟᱯᱞᱟ ᱟᱠᱟᱱᱟ, ᱡᱚᱛᱚ ᱩᱴᱷᱟᱹᱣ ᱯᱮ, ᱟᱯᱮ ᱵᱟᱠᱷᱨᱟ ᱥᱤᱴ ᱵᱟᱹᱱᱩᱜ᱾ ᱪᱟᱞᱟᱜ ᱠᱟᱱᱟ ᱥᱟᱵ ᱯᱮ᱾ ᱪᱟᱞᱟᱜ ᱯᱮ᱾ ᱱᱚᱰᱮ ᱠᱟᱛᱮ ᱫᱷᱚᱸᱫᱟ ᱠᱚ ᱪᱟᱹᱞᱩ ᱟᱠᱟᱱᱟ᱾ ᱟᱹᱭᱩ ᱜᱮ, ᱟᱹᱭᱩ ᱜᱮ, ᱟᱹᱭᱩ ᱜᱮ, ᱟᱹᱭᱩ ᱜᱮ᱾ ᱢᱟᱥᱮ, ᱟᱸᱫᱟᱜᱚᱜ ᱥᱮ ᱵᱟᱝ? ᱱᱚᱜᱼᱚᱭ ᱱᱚᱝᱠᱟᱱ ᱱᱮᱛᱟᱨ ᱧᱮᱞ ᱠᱚ᱾ ᱵᱟᱯᱞᱟ ᱦᱟᱱ ᱠᱚᱲᱟ ᱠᱩᱲᱤ ᱦᱚᱸ ᱢᱟᱜᱚ ᱡᱟᱱ ᱦᱟᱸᱰᱮ ᱪᱟᱹᱠᱨᱤ ᱠᱚ ᱫᱟᱹᱲ ᱦᱮᱡ᱾ ᱟᱪᱪᱷᱟ, ᱚᱱᱟ ᱠᱟᱛᱷᱟ ᱪᱷᱚᱲᱟ ᱢᱟᱨ ᱜᱩᱞᱤ, ᱟᱯᱮ ᱡᱚᱛᱚ ᱮᱠᱵᱟᱨ ᱰᱟᱺᱜᱩᱣᱟᱹ ᱠᱚᱲᱟ ᱠᱩᱲᱤ ᱜᱮ ᱛᱚ? ᱦᱳᱭ, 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 ᱦᱳᱭ᱾ ᱵᱟᱯᱮ ᱞᱟᱹᱭ ᱠᱟᱱᱟ? ᱵᱟᱞᱮ᱾ ᱛᱟᱭᱚᱢ ᱛᱮ ᱡᱩᱫᱤ ᱥᱚᱱᱫᱷᱟᱱᱤᱧ ᱧᱟᱢᱟ, ᱠᱷᱟᱴ ᱠᱷᱟᱴ ᱠᱟᱛᱮᱧ ᱟᱲᱟᱜ ᱠᱚᱣᱟ᱾ ᱤᱧ ᱫᱚ ᱰᱟᱺᱜᱩᱣᱟᱹ ᱠᱚᱲᱟ ᱠᱩᱲᱤ ᱜᱤᱧ ᱫᱚᱦᱚ ᱠᱚᱣᱟ, ᱵᱟᱯᱞᱟ ᱠᱚᱫᱚ ᱵᱟᱝ ᱜᱮ᱾ ᱵᱟᱠᱚ ᱞᱟᱜᱟᱜ ᱛᱮ? ᱢᱮᱱ ᱜᱚᱫ ᱠᱮᱭᱟ, ᱵᱟᱯᱞᱟ ᱠᱚᱲᱟ ᱫᱚ ᱪᱮᱫᱟᱜ ᱮᱢ ᱞᱟᱜᱟ ᱠᱮᱫ ᱠᱚᱣᱟ? ᱵᱟᱯᱞᱟ ᱠᱚᱲᱟ ᱢᱟᱢ ᱯᱟᱱᱛᱮ ᱵᱟᱲᱟ ᱠᱚᱣᱟ᱾ ᱮᱱᱦᱚᱸ ᱵᱟᱯᱞᱟ ᱠᱚᱲᱟ ᱫᱚ ᱱᱚᱣᱟ ᱠᱷᱟᱹᱛᱤᱨᱤᱧ ᱞᱟᱜᱟ ᱠᱮᱫ ᱠᱚᱣᱟ, ᱵᱟᱯᱞᱟ ᱠᱚᱲᱟ ᱫᱚ ᱟᱞᱟᱝᱟᱜ ᱯᱷᱮᱠᱴᱨᱤ ᱨᱮᱫᱚ ᱮᱞᱟᱣ ᱵᱟᱹᱱᱩᱜᱼᱟ᱾ ᱪᱮᱫ ᱪᱤᱠᱟᱹ ᱵᱟᱰᱟᱭᱟ? ᱵᱟᱯᱞᱟ ᱠᱚᱲᱟ ᱫᱚ ᱢᱚᱱ ᱫᱷᱮᱭᱟᱱ ᱠᱟᱛᱮ ᱦᱟᱨᱛᱟ ᱵᱟᱠᱚ ᱵᱷᱩᱥᱟᱹ ᱫᱟᱲᱮᱭᱟᱜᱼᱟ᱾ ᱥᱚᱵ ᱵᱮᱲᱟ ᱚᱲᱟᱜ ᱠᱷᱚᱱᱟᱜ ᱮᱨᱟᱭ ᱯᱷᱳᱱᱟ, "ᱮᱜᱳ ᱦᱤᱡᱩᱜ ᱢᱮ, ᱵᱟᱹᱵᱩ ᱨᱩᱣᱟᱹ ᱠᱟᱱᱟᱭ, ᱮᱜᱳ ᱦᱤᱡᱩᱜ ᱢᱮ, ᱵᱩᱰᱷᱤ ᱨᱩᱣᱟᱹ ᱠᱟᱱᱟᱭ᱾" ᱟᱨ ᱠᱩᱲᱤ ᱵᱟᱹᱦᱩ ᱠᱩᱲᱤ ᱦᱚᱸ ᱱᱚᱰᱮ ᱮᱞᱟᱣ ᱵᱟᱹᱱᱩᱜᱼᱟ᱾ ᱪᱮᱫᱟᱜ ᱥᱮ ᱟᱡ ᱡᱟᱶᱟᱭ ᱥᱟᱨᱟ ᱠᱷᱚᱱᱮ ᱯᱷᱳᱱᱟ, "ᱮᱜᱳ ᱯᱟᱞᱮ ᱚᱠᱟᱨᱮᱢ ᱞᱟᱹᱭ?" ᱚᱱᱟ ᱠᱷᱟᱹᱛᱤᱨ ᱵᱟᱯᱞᱟ ᱠᱚᱲᱟ ᱠᱩᱲᱤ ᱫᱚ ᱱᱚ ᱮᱞᱟᱣ᱾ ᱵᱩᱡᱷᱟᱹᱣ ᱠᱮᱜᱼᱟ ᱯᱮ? ᱵᱟᱯᱮ ᱵᱩᱡᱷᱟᱹᱣ ᱠᱮᱜᱼᱟ ᱛᱚ? ᱟᱯᱮᱭᱟᱜ ᱠᱟᱹᱢᱤ ᱦᱩᱭᱩᱜ ᱠᱟᱱᱟ, ᱟᱹᱵᱤᱱ ᱵᱟᱨ ᱦᱚᱲ᱾ ᱵᱟᱝᱟ, ᱟᱹᱵᱤᱱ ᱫᱚ ᱵᱟᱹᱵᱤᱱ ᱫᱟᱲᱮᱭᱟᱜᱼᱟ᱾ ᱟᱹᱵᱤᱱ, ᱟᱹᱞᱤᱧ, ᱟᱹᱞᱤᱧ, ᱟᱹᱞᱤᱧ᱾ ᱟᱹᱵᱤᱱ, ᱟᱹᱵᱤᱱ᱾ ᱥᱟᱶᱛᱮ ᱛᱟᱦᱮᱱᱟᱭ ᱦᱟᱹᱱᱤ᱾ ᱱᱚᱛᱮ ᱦᱟᱱᱛᱮ ᱫᱚ ᱵᱟᱝ᱾ ᱟᱢ ᱦᱚᱸ ᱟᱸᱡᱚᱢ ᱢᱮ, ᱱᱩᱠᱤᱱ ᱡᱚᱠᱷᱚᱱ ᱦᱟᱨᱛᱟ ᱠᱤᱱ ᱜᱷᱩᱥᱟᱹᱭᱟ, ᱵᱟᱨ ᱯᱟᱥᱴᱟ ᱥᱟᱵ ᱯᱟᱥᱱᱟᱣ ᱠᱟᱛᱮᱢ ᱫᱚᱦᱚ ᱠᱟᱜᱼᱟ᱾ ᱵᱩᱡᱷᱟᱹᱣ ᱠᱮᱜᱼᱟ? ᱵᱟᱨ ᱵᱚᱥᱛᱟ ᱥᱟᱨ ᱯᱟᱥᱱᱟᱣ ᱠᱟᱛᱮᱢ ᱫᱚᱦᱚ ᱠᱟᱜ, ᱡᱮᱢᱚᱱ ᱱᱩᱠᱤᱱ ᱦᱟᱨᱛᱟ ᱠᱤᱱ ᱵᱷᱩᱥᱟᱹ ᱡᱚᱜ ᱯᱨᱚᱵᱞᱮᱢ ᱟᱞᱚ ᱦᱩᱭᱩᱜ ᱢᱟ᱾ ᱡᱚᱠᱷᱚᱱ ᱠᱤᱱ ᱵᱷᱩᱥᱟᱹ ᱞᱤᱵᱤᱨ ᱞᱤᱵᱤᱨᱟ, ᱛᱚᱵᱮ ᱫᱚ ᱟᱲᱟᱜ ᱜᱚᱫ ᱠᱟᱜ ᱢᱮ᱾ ᱤᱱᱟᱹ ᱯᱚᱨᱮ ᱴᱟᱢᱟᱠ ᱵᱚᱱ ᱫᱟᱞᱚᱵᱟ᱾ ᱵᱩᱡᱷᱟᱹᱣ ᱠᱮᱫᱟᱢ, ᱦᱮᱸ? ᱟᱸᱡᱚᱢ ᱠᱮᱜᱼᱟᱢ? ᱜᱚᱢᱠᱮ ᱚᱠᱟ ᱞᱮᱠᱟᱭ ᱞᱟᱹᱭ ᱠᱮᱜᱼᱟ, ᱟᱹᱞᱤᱧ ᱵᱷᱩᱥᱟᱹ ᱥᱚᱢᱚᱭ ᱛᱟᱨᱯᱚᱨᱮ ᱯᱨᱚᱵᱞᱮᱢ ᱜᱮ ᱟᱞᱚ ᱦᱩᱭᱩᱜ ᱛᱟᱹᱞᱤᱧ᱾ ᱟᱹᱵᱤᱱ ᱵᱟᱨ ᱦᱚᱲ᱾ ᱟᱹᱵᱤᱱ ᱫᱚ ᱢᱤᱫ ᱫᱷᱟᱣ ᱨᱮ ᱵᱟᱨᱭᱟ ᱫᱚ ᱵᱟᱹᱧ ᱮᱢᱟ ᱵᱤᱱᱟ᱾ ᱟᱯᱮ ᱱᱟᱛᱮ ᱧᱚᱜᱚᱜ ᱯᱮ᱾ ᱠᱩᱢᱟᱹᱝ, ᱫᱟᱜ ᱠᱚ ᱛᱮᱛᱟᱝ ᱮᱫ ᱢᱮ ᱪᱮᱛᱟ? ᱦᱮᱸ? ᱫᱟᱜ ᱫᱚᱢᱮᱢ ᱩᱭᱦᱟᱹᱨᱤᱧ ᱠᱟᱱ᱾ ᱦᱳᱭᱟ, ᱦᱳᱭᱟ, ᱦᱳᱭᱟ᱾ ᱱᱚᱣᱟ ᱢᱟᱛᱚ ᱤᱧ ᱢᱟ ᱦᱚᱲ ᱵᱩᱡᱷᱟᱹᱣ ᱛᱮᱜᱮ ᱛᱚ ᱫᱟᱜ ᱛᱮᱛᱟᱝ ᱠᱚ ᱦᱩᱭᱩᱜ᱾ ᱫᱩᱥᱮ ᱫᱩᱥᱮ ᱟᱹᱜᱩ ᱜᱚᱫ ᱠᱟᱜ ᱢᱮ ᱛᱚ᱾ ᱫᱩ ᱫᱩ ᱫᱟᱜ ᱟᱹᱜᱩᱭ ᱢᱮ ᱛᱚ᱾ ᱫᱩᱥᱮ ᱫᱟᱜ ᱟᱹᱜᱩᱭ ᱢᱮ ᱛᱚ᱾ ᱵᱟᱯ ᱨᱮ, ᱠᱩᱢᱟᱹᱝ ᱠᱩᱲᱤ ᱛᱟᱲᱟᱢ ᱠᱮᱜᱼᱟ ᱠᱤᱱ, 5 ᱠᱤᱞᱳ 6 ᱠᱤᱞᱳ, 5 ᱠᱤᱞᱳ 6 ᱠᱤᱞᱳ ᱜᱮ ᱛᱟᱲᱟᱢ ᱠᱮᱫ᱾ ᱚᱱᱟ ᱤᱧᱟᱹᱜ ᱠᱟᱛᱷᱟ ᱞᱮᱠᱟ ᱜᱮ ᱢᱟᱦᱞᱟ᱾ ᱟᱹᱵᱤᱱ ᱵᱟᱨ ᱦᱚᱲ ᱟᱨ ᱟᱢ, ᱟᱯᱮ ᱯᱮ ᱦᱚᱲ ᱪᱮᱫ ᱯᱮ ᱠᱟᱹᱢᱤᱭᱟ ᱢᱟᱥᱮ? ᱡᱟᱦᱟᱸ ᱛᱤᱱᱟᱹᱜ ᱦᱟᱨᱛᱟ ᱦᱤᱡᱩᱜ ᱠᱟᱱᱟ, ᱦᱟᱨᱛᱟ ᱡᱟᱦᱟᱸ ᱛᱤᱱᱟᱹᱜ ᱦᱤᱡᱩᱜ ᱠᱟᱱᱟ, ᱚᱱᱟ ᱩᱵ ᱯᱮ ᱦᱚᱭᱚᱭᱟ, ᱩᱵ᱾ ᱵᱩᱡᱷᱟᱹᱣ ᱠᱮᱫᱟ ᱯᱮ? ᱪᱮᱫᱟᱜ ᱥᱮ ᱱᱤᱛᱚᱜ ᱟᱵᱚ ᱥᱟᱱᱛᱟᱲ ᱟᱹᱫᱤᱵᱟᱹᱥᱤ ᱫᱚ ᱯᱷᱚᱨᱮᱱ, ᱤᱝᱞᱮᱱᱰ, ᱜᱚᱴᱟ ᱜᱩᱡᱽᱨᱟᱴ ᱠᱚ ᱪᱟᱞᱟᱣ ᱮᱱᱟ᱾ ᱚᱱᱟ ᱫᱤᱥᱚᱢ ᱨᱮ ᱵᱟᱦᱟ ᱵᱚᱸᱜᱟ, ᱥᱚᱨᱦᱟᱭ ᱵᱚᱸᱜᱟ, ᱡᱚᱛᱚᱣᱟᱜ ᱠᱚ ᱵᱚᱸᱜᱟ ᱠᱟᱱᱟ᱾ ᱵᱟᱦᱟ, ᱰᱟᱱᱴᱟ, ᱨᱤᱸᱡᱟᱹ, ᱫᱟᱸᱥᱟᱭ, ᱥᱚᱨᱦᱟᱭ ᱡᱚᱛᱚᱣᱟᱜ ᱠᱚ ᱮᱱᱮᱡ ᱠᱟᱱᱟ᱾ ᱚᱱᱟ ᱫᱤᱥᱚᱢ ᱦᱚᱲ ᱫᱚ ᱚᱱᱟ ᱦᱟᱨᱛᱟ ᱩᱵ ᱴᱟᱢᱟᱠ ᱫᱚ ᱵᱟᱠᱚ ᱠᱩᱥᱤᱭᱟᱜᱼᱟ᱾ ᱚᱱᱟ ᱠᱷᱟᱹᱛᱤᱨ ᱟᱯᱮ ᱫᱚ ᱱᱟᱭ ᱥᱟᱵ ᱥᱚᱡᱷᱮ ᱟᱹᱵᱤᱱᱟ, ᱟᱹᱵᱤᱱ ᱚᱱᱟ ᱩᱵ ᱵᱤᱱ ᱦᱚᱭᱚ ᱯᱷᱟᱨᱪᱟᱭᱟ᱾ ᱴᱷᱤᱠ ᱟᱪᱷᱮ ᱟᱹᱵᱤᱱ? ᱟᱢ ᱦᱚᱸ ᱴᱷᱤᱠᱟᱹ ᱠᱮᱜᱼᱟ? ᱟᱢ ᱪᱮᱫ ᱮᱢ ᱪᱤᱠᱟᱹᱭᱟ? ᱦᱟᱨᱛᱟᱢ ᱥᱟᱵ ᱴᱟᱱᱟᱣᱟ, ᱦᱟᱱᱠᱤᱱ ᱠᱤᱱ ᱦᱚᱭᱚᱭᱟ᱾ ᱟᱯᱮᱭᱟᱜ ᱦᱩᱭᱱᱟ, ᱦᱮᱸ? ᱟᱨ ᱟᱢ ᱫᱚ, ᱟᱢ ᱪᱮᱫ ᱦᱩᱭ? ᱚᱠᱚᱭᱤᱧ ᱮᱢᱟᱭᱟ? ᱱᱟᱦᱟᱜ ᱜᱮ ᱚᱱᱟ ᱦᱟᱨᱛᱟ ᱦᱚᱭᱚ ᱥᱟᱯᱷᱟ, ᱚᱱᱟ ᱨᱮ ᱢᱤᱫᱴᱟᱝ ᱜᱟᱱ ᱨᱚ ᱦᱚᱸ ᱟᱞᱚᱢ ᱟᱵ ᱦᱚᱪᱚ ᱟᱠᱚᱣᱟ᱾ ᱦᱟᱨᱛᱟ ᱱᱟᱦᱟᱜ ᱛᱟᱥᱮ ᱠᱚ ᱫᱚ, ᱚᱱᱟ ᱨᱮ ᱢᱤᱫᱴᱟᱝ ᱜᱟᱱ ᱨᱚ ᱦᱚᱸ ᱟᱞᱚᱢ ᱟᱵ ᱦᱚᱪᱚ ᱟᱠᱚᱣᱟ᱾ ᱪᱮᱫᱟᱜ ᱥᱮ ᱨᱚ ᱡᱩᱫᱤ ᱠᱚ ᱟᱵᱚᱜᱼᱟ, ᱚᱸᱰᱮ ᱮᱠᱫᱚᱢ ᱠᱚ ᱤᱡ ᱦᱚᱴᱚ ᱠᱟᱜᱼᱟ᱾ ᱡᱩᱫᱤ ᱠᱚ ᱤᱡ ᱞᱮᱠᱷᱟᱱ ᱚᱸᱰᱮ ᱠᱷᱚᱱᱟᱜ ᱛᱤᱡᱩ ᱠᱚ ᱯᱟᱞᱴᱟᱜᱼᱟ᱾ ᱟᱨ ᱛᱤᱡᱩ ᱡᱩᱫᱤ ᱠᱚ ᱯᱟᱞᱴᱟᱣ ᱮᱱᱟ, ᱦᱟᱨᱛᱟ ᱠᱚ ᱡᱚᱢ ᱵᱷᱩᱜᱟᱹᱜᱟ᱾ ᱟᱨ ᱡᱚᱢ ᱵᱷᱩᱜᱟᱹᱜ ᱞᱮᱠᱷᱟᱱ ᱠᱚ ᱤᱧᱟᱜ ᱟᱹᱰᱤ ᱜᱟᱱ ᱞᱚᱥ ᱦᱩᱭᱩᱜ ᱛᱤᱧᱟ, ᱵᱩᱡᱷᱟᱹᱣ? ᱟᱢ ᱚᱱᱟᱢ ᱠᱟᱹᱢᱤᱭᱟ᱾ ᱟᱨ ᱟᱯᱮ ᱯᱮ ᱦᱚᱲ ᱦᱟᱹᱱᱤ ᱥᱟᱞᱟᱜ ᱡᱟᱦᱟᱸ ᱨᱮ ᱴᱟᱢᱟᱠ ᱠᱷᱟᱹᱲᱤ ᱧᱩᱨᱩᱜᱼᱟ, ᱚᱸᱰᱮ ᱮᱠᱫᱚᱢ ᱡᱚᱲᱫᱷᱮ ᱵᱚᱲᱫᱷᱮ ᱠᱩᱸᱭᱰᱤ ᱥᱩᱱᱩᱢ ᱯᱮ ᱫᱩᱞᱟ᱾ ᱵᱩᱡᱷᱟᱹᱣ? ᱡᱟᱦᱟᱸ ᱨᱮ ᱠᱷᱟᱹᱲᱤ ᱧᱩᱨᱩᱜᱼᱟ, ᱚᱱᱟ ᱠᱷᱟᱹᱲᱤ ᱧᱩᱨᱩ ᱴᱷᱮᱱ ᱠᱩᱸᱭᱰᱤ ᱥᱩᱱᱩᱢ ᱡᱚᱲᱫᱮ ᱵᱚᱲᱫᱷᱮ ᱯᱮ ᱫᱩᱞᱟ᱾ ᱪᱮᱫ ᱪᱤᱠᱟ ᱢᱟᱥᱮ? ᱡᱟᱦᱟᱸ ᱨᱮ ᱴᱟᱢᱟᱠ ᱠᱷᱟᱹᱲᱤ ᱧᱩᱨᱩᱜᱼᱟ, ᱩᱱ ᱡᱚᱦᱚᱜ ᱧᱩᱨ ᱛᱟᱨᱟ ᱴᱟᱢᱟᱠ ᱠᱷᱟᱹᱲᱤ ᱫᱚ ᱥᱤᱞᱤᱯ ᱜᱚᱫᱚᱜ ᱢᱟ᱾ ᱵᱩᱡᱷᱟᱹᱣ ᱠᱮᱫ ᱯᱮ? ᱟᱯᱮ ᱠᱟᱹᱢᱤ ᱯᱮ ᱵᱩᱡᱷᱟᱹᱣ ᱠᱮᱫ? ᱫᱩ ᱛᱚᱵᱮ ᱫᱮᱞᱟ ᱦᱟᱱᱟ ᱯᱷᱮᱠᱴᱨᱤ ᱵᱷᱤᱛᱤᱨ ᱥᱮᱫ ᱵᱚᱞᱚ ᱦᱟᱛᱟᱲᱚᱜ ᱯᱮ, ᱫᱮᱞᱟ᱾ ᱫᱮᱞᱟ ᱵᱚᱱ, ᱠᱟᱹᱢᱤ ᱵᱚᱱ ᱮᱛᱚᱦᱚᱵ ᱞᱮᱜᱮ᱾ ᱭᱟ, ᱚᱠᱟᱭᱮᱱᱟᱭ ᱨᱟᱯᱮ ᱫᱚ? ᱛᱷᱚᱲᱟ ᱫᱟᱜ ᱛᱮᱛᱟᱝ ᱛᱤᱧ ᱪᱷᱚᱴ ᱪᱷᱚᱴ ᱪᱟᱵᱟᱭᱮᱱᱟ, ᱢᱮᱱᱠᱷᱟᱱ ᱫᱟᱜ ᱜᱮ ᱵᱟᱭ ᱟᱹᱜᱩ ᱞᱮᱜᱼᱟ᱾ ᱮᱭᱟ, ᱮ ᱨᱟᱯᱮ! ᱢᱟᱥᱮ, ᱫᱟᱜ ᱠᱚ ᱛᱮᱛᱟᱝ ᱢᱮᱭᱟ ᱪᱮ? ᱟᱹᱜᱩ ᱠᱮᱜᱼᱟ᱾ ᱦᱳᱭ, ᱠᱷᱟᱹᱞᱤ ᱟᱢ ᱢᱟ ᱠᱟᱛᱷᱟ ᱠᱟᱜᱼᱟ ᱱᱟᱦᱟᱜ᱾ ᱯᱩᱨᱟᱹ ᱵᱳᱛᱚᱞ ᱛᱮᱢ ᱟᱹᱜᱩ ᱠᱟᱫᱟ ᱵᱟᱝ? ᱠᱟᱱᱛᱟ ᱞᱚᱴᱚᱡ ᱮᱱ ᱛᱟᱢ ᱥᱮ ᱦᱟᱱᱟ ᱫᱟ ᱯᱚᱴᱚᱡ ᱮᱱ? ᱡᱮᱢᱚᱱ ᱟᱹᱰᱤ ᱢᱟᱨᱟᱝ ᱮᱢ ᱠᱟᱹᱢᱤ ᱜᱚᱫ ᱠᱮᱜᱼᱟ ᱵᱟᱝ? ᱦᱟᱨᱛᱟ ᱯᱚᱴᱚᱡ ᱮᱱ ᱥᱮ ᱪᱮᱫ ᱞᱚᱴᱚᱡ ᱮᱱ ᱮᱢ ᱢᱮᱛᱟᱫ ᱫᱤᱧᱟ? ᱢᱟᱥᱮ, ᱢᱟᱥᱮ ᱫᱩᱦᱲᱟᱹ ᱞᱟᱹᱭ ᱢᱮ᱾ ᱱᱤᱛᱚᱜ ᱮᱱᱟᱝ ᱱᱟᱹᱨᱤ ᱠᱚ ᱠᱟᱹᱴᱤᱡ ᱱᱚᱨᱚᱢ ᱫᱷᱟᱨᱟᱧ ᱵᱩᱡᱷᱟᱹᱣ ᱠᱮᱜᱼᱟ᱾ ᱱᱮ, ᱱᱮ, ᱥᱟᱵ ᱢᱮ᱾ ᱟᱪᱪᱷᱟ, ᱨᱟᱯᱮ᱾ ᱭᱟ, ᱮ, ᱨᱟᱯᱮ᱾ ᱪᱮᱫ ᱠᱩᱢᱟᱹᱝ? ᱱᱤᱛᱚᱝ ᱢᱟ ᱡᱚᱛᱚ ᱞᱟᱝ ᱧᱟᱢ ᱪᱟᱵᱟ ᱠᱮᱫ ᱠᱚᱣᱟ᱾ ᱱᱤᱛᱚᱝ ᱦᱟᱨᱛᱟ ᱚᱠᱟ ᱞᱮᱠᱟ ᱠᱚ ᱜᱷᱩᱴᱟᱹᱭᱟ, ᱟᱢ ᱚᱸᱰᱮᱢ ᱛᱟᱦᱮᱱᱟ᱾ ᱤᱧ ᱛᱮᱦᱮᱧ ᱠᱷᱚᱱ ᱫᱚ ᱠᱷᱟᱹᱞᱤ ᱦᱟᱨᱛᱟ ᱵᱷᱟᱜᱽ ᱨᱤᱧ ᱫᱟᱹᱲ ᱵᱟᱲᱟᱭᱟ, ᱵᱩᱡᱷᱟᱹᱣ? ᱦᱳᱭ᱾ ᱚᱠᱟ ᱠᱷᱚᱱᱟᱜ ᱦᱟᱨᱛᱟ ᱦᱤᱡᱩᱜᱼᱟ, ᱚᱸᱰᱮ ᱤᱧ ᱠᱟᱞᱮᱠᱥᱚᱱᱟ ᱦᱟᱨᱛᱟ᱾ ᱦᱳᱭ᱾ ᱟᱨ ᱚᱸᱰᱮ ᱚᱠᱟ ᱞᱮᱠᱟ ᱠᱚ ᱵᱩᱡᱷᱟᱹᱣᱮᱜᱼᱟ, ᱚᱱᱟ ᱵᱮᱥ ᱴᱷᱤᱠᱮᱢ ᱧᱮᱞ ᱠᱚᱣᱟ᱾ ᱦᱳᱭ᱾ ᱡᱟᱦᱟᱸ ᱛᱤᱱᱟᱹᱜ ᱞᱟᱵᱷᱚ ᱴᱟᱠᱟ ᱦᱤᱡᱩᱜᱼᱟ, ᱚᱱᱟ ᱢᱟ ᱱᱟᱦᱟᱜ ᱟᱢᱤᱧ ᱥᱟᱢᱵᱟᱣᱟᱢ ᱠᱟᱱ ᱜᱮᱭᱟ᱾ ᱦᱳᱭ, ᱡᱷᱚᱛᱚ ᱴᱟᱠᱟ ᱤᱧ ᱜᱮ ᱥᱟᱢᱵᱟᱣ᱾ ᱦᱮᱸ, 1 ᱴᱟᱠᱟ ᱜᱟᱱ ᱦᱚᱸ ᱤᱧ ᱴᱷᱮᱱ ᱫᱚ ᱵᱟᱹᱧ ᱫᱚᱦᱚᱭᱟ᱾ ᱵᱩᱡᱷᱟᱹᱣ? ᱦᱳᱭ᱾ ᱡᱷᱚᱛᱚ ᱴᱟᱠᱟ ᱢᱟ ᱧᱩᱛᱩᱢ ᱞᱤᱧ ᱥᱟᱢᱵᱟᱣ ᱠᱟᱜᱼᱟ, ᱵᱩᱡᱷᱟᱹᱣ ᱪᱮ? ᱟᱪᱪᱷᱟ, ᱪᱟᱞᱟᱝ ᱞᱟᱝ ᱪᱟᱞᱟᱣ ᱞᱮᱱ ᱜᱮ, ᱩᱱᱠᱩ ᱠᱟᱹᱢᱤ ᱞᱟᱝ ᱧᱮᱞ ᱠᱚᱣᱟ, ᱛᱤᱱᱟᱹᱝ ᱠᱚ ᱤᱭᱟᱹ᱾ ᱦᱳᱭ, ᱦᱳᱭ, ᱪᱚᱞᱚ ᱞᱟᱝ᱾ ᱪᱟᱞᱟᱣ ᱞᱟᱝ᱾ ᱠᱟᱞᱯᱩ ᱜᱚᱢᱠᱮ ᱦᱳ! ᱮ ᱠᱟᱞᱯᱩ ᱜᱚᱢᱠᱮ! ᱚᱲᱟᱜ ᱨᱮᱫᱚ ᱢᱮᱱᱟᱜ ᱠᱟᱫᱟ ᱥᱮ ᱵᱟᱹᱱᱩᱜ ᱠᱟᱫᱟ ᱦᱳ? ᱠᱟᱞᱯᱩ ᱜᱚᱢᱠᱮ! ᱚᱲᱟᱜ ᱨᱮᱫᱚ ᱢᱮᱱᱟᱜ ᱠᱟᱫᱟ ᱥᱮ ᱵᱟᱹᱱᱩᱜ ᱠᱟᱫᱟ ᱦᱳ? ᱮ ᱠᱟᱞᱯᱩ ᱜᱚᱢᱠᱮ! ᱚᱲᱟᱜ ᱨᱮᱫᱚ ᱢᱮᱱᱟᱜ ᱠᱟᱫᱟ ᱥᱮ ᱵᱟᱹᱱᱩᱜ ᱠᱟᱫᱟ ᱦᱳ? ᱚᱠᱚᱭ ᱟᱯᱮ ᱵᱷᱩᱜᱽᱲᱟᱹᱣ ᱠᱟᱱᱟ? ᱠᱟᱞᱯᱩ ᱜᱚᱢᱠᱮ! ᱦᱮᱸ? ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱪᱮᱫ ᱯᱤᱥ? ᱪᱮᱫ ᱯᱤᱥ ᱮᱢ ᱞᱟᱹᱭ ᱠᱮᱜᱼᱟ? ᱟᱹᱵᱤᱱ ᱜᱮ ᱠᱟᱞᱯᱩ ᱵᱟᱭᱟᱨ ᱪᱚᱯᱮᱭᱟᱱ ᱛᱚ? ᱭᱮᱥ, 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 ᱤᱧ ᱜᱮ ᱠᱟᱞᱯᱩ ᱵᱟᱭᱟᱨ ᱪᱚᱯᱮᱭᱟᱱ᱾ ᱟᱨ ᱟᱢ ᱫᱚᱢ ᱚᱠᱚᱭ ᱠᱟᱱᱟ? ᱦᱮᱸ? ᱟᱹᱞᱤᱧ? ᱦᱮᱸ? ᱟᱹᱞᱤᱧ ᱫᱚᱞᱤᱧ ᱦᱩᱭᱩᱜ ᱠᱟᱱᱟ ᱡᱟᱦᱤᱨ ᱠᱷᱟᱱ᱾ ᱡᱟᱦᱤᱨ ᱠᱷᱟᱱ? ᱦᱮᱸ᱾ ᱡᱟᱦᱤᱨ ᱠᱷᱟᱱ, ᱚᱠᱚᱭ ᱡᱟᱦᱤᱨ ᱠᱷᱟᱱ? ᱟᱯᱮ ᱟᱹᱛᱩ ᱚᱠᱟᱨᱮ ᱞᱟᱹᱭ ᱢᱮᱥᱮ? ᱟᱞᱮ ᱟᱹᱛᱩ? ᱦᱮᱸ᱾ ᱟᱞᱮ ᱟᱹᱛᱩ ᱫᱚ ᱢᱩᱨᱥᱤᱫᱟᱵᱟᱫᱽ᱾ ᱦᱮᱸ, ᱟᱞᱮ ᱢᱩᱨᱥᱤᱫᱟᱵᱟᱫᱽ ᱨᱮᱫᱚ ᱟᱭᱢᱟ ᱟᱞᱮ ᱞᱮᱠᱟᱱ ᱢᱟᱢᱚ ᱢᱮᱱᱟᱜ ᱠᱟᱫᱟ᱾ ᱢᱮᱱᱟᱜ ᱠᱟᱫᱟ᱾ ᱦᱮᱸ᱾ ᱫᱟᱠᱟ ᱠᱚᱯᱮ ᱡᱚᱢ ᱟᱠᱟᱫᱟ? ᱦᱮᱸ, ᱫᱟᱠᱟ ᱩᱛᱩ ᱡᱷᱚᱛᱚ ᱡᱚᱢ ᱠᱟᱛᱮ ᱦᱮᱡ ᱠᱟᱫᱟ᱾ ᱦᱮᱸᱫᱮ ᱟᱨ ᱟᱯᱮ? ᱱᱩᱭ ᱢᱟᱛᱚ ᱟᱵᱚ ᱥᱟᱱᱛᱟᱲ ᱦᱚᱲ ᱢᱟᱭ ᱵᱟᱝ ᱠᱟᱱᱟ᱾ ᱢᱩᱨᱥᱤᱫᱟᱵᱟᱫᱽ ᱨᱮᱢᱟ ᱥᱟᱱᱛᱟᱲ ᱢᱟ ᱵᱟᱹᱧ ᱧᱮᱞ ᱟᱠᱟᱫ ᱠᱚᱣᱟ᱾ ᱟᱪᱪᱷᱟ, ᱦᱮᱸ, ᱟᱹᱵᱤᱱ ᱚᱠᱟ ᱛᱮᱵᱤᱱ ᱦᱮᱡ ᱟᱠᱟᱱᱟ ᱟᱨ ᱧᱩᱛᱩᱢ ᱪᱮᱫ ᱵᱤᱱ ᱞᱟᱹᱭ ᱠᱮᱫᱟ? ᱟᱹᱞᱤᱧᱟᱜ ᱧᱩᱛᱩᱢ ᱫᱚ ᱡᱟᱦᱤᱨ ᱠᱷᱟᱱ᱾ ᱡᱟᱦᱤᱨ ᱠᱷᱟᱱ? ᱦᱮᱸ᱾ ᱧᱮᱞ ᱦᱚᱸ ᱵᱟᱝ, ᱵᱟᱰᱟᱭ ᱦᱚᱸ ᱵᱟᱝ᱾ ᱧᱮᱞ ᱦᱚᱸ ᱵᱟᱝ, ᱵᱟᱰᱟᱭ ᱦᱚᱸ ᱵᱟᱝ᱾ ᱚᱦᱚᱸ᱾ ᱟᱯᱮ ᱵᱟᱝ ᱵᱟᱰᱟᱭ ᱠᱟᱱᱟ? ᱵᱟᱝ ᱵᱟᱰᱟᱭ ᱠᱟᱱᱟ᱾ ᱦᱮᱸ? ᱚᱦᱚᱸ᱾ ᱯᱷᱤᱞᱢ ᱵᱟᱝ ᱧᱮᱞ ᱠᱟᱱᱟ? ᱯᱷᱤᱞᱢ ᱫᱚᱞᱤᱧ ᱧᱮᱞ ᱜᱮᱭᱟ᱾ ᱧᱮᱞ ᱠᱟᱱᱟ? ᱵᱟᱹᱞᱤᱧ ᱧᱮᱞ ᱞᱮᱫᱮ ᱛᱟᱦᱮᱸᱫ᱾ ᱦᱮᱸ᱾ ᱯᱷᱤᱞᱢ ᱨᱮ ᱩᱱᱤ ᱠᱟᱫᱮᱨ ᱠᱷᱟᱱ, ᱠᱟᱫᱮᱨ ᱠᱷᱟᱱ ᱵᱚᱠᱚᱛ ᱠᱚᱲᱟ, ᱟᱹᱞᱤᱧ ᱫᱚ ᱡᱟᱦᱤᱨ ᱠᱷᱟᱱ᱾ ᱟᱵᱚ ᱱᱤᱛᱚᱜ ᱞᱤᱧ ᱴᱷᱤᱠᱟᱹ ᱠᱮᱫ ᱢᱮᱭᱟ᱾ ᱧᱮᱞ ᱴᱷᱤᱠᱟᱹ ᱠᱟᱱᱟ? ᱢᱮᱱᱠᱷᱟᱱ ᱠᱟᱫᱮᱨ ᱠᱷᱟᱱ ᱢᱟ ᱴᱤᱵᱷᱤ ᱨᱮᱞᱮ ᱧᱮᱞ ᱵᱟᱲᱟᱭ ᱠᱟᱱᱟ᱾ ᱢᱮᱱᱠᱷᱟᱱ ᱟᱢ ᱢᱟ ᱛᱚ ᱵᱟᱞᱮ ᱧᱮᱞ ᱟᱠᱟᱫ ᱢᱮᱭᱟ᱾ ᱟᱹᱞᱤᱧ? ᱦᱮᱸ? ᱟᱹᱞᱤᱧ ᱫᱚ ᱚᱱᱟ ᱴᱤᱵᱷᱤ ᱯᱚᱨᱫᱟ ᱥᱟᱢᱱᱟ ᱨᱮᱫᱚ ᱵᱟᱝ ᱛᱟᱦᱮᱸ ᱠᱟᱱᱟ᱾ ᱟᱫᱚ? ᱟᱹᱞᱤᱧ ᱫᱚ ᱚᱱᱟ ᱴᱤᱵᱷᱤ ᱯᱟᱪᱷᱞᱟ, ᱚᱱᱟ ᱯᱟᱪᱷᱞᱟ ᱯᱟᱦᱴᱟ ᱨᱮ ᱛᱟᱦᱮᱸ ᱠᱟᱱᱟ ᱛᱚ, ᱚᱱᱟ ᱠᱷᱟᱹᱛᱤᱨ ᱟᱹᱞᱤᱧ ᱫᱚ ᱵᱟᱝ ᱧᱮᱞ ᱠᱟᱱᱟ᱾ ᱮᱭᱟ, ᱮ ᱵᱟᱯᱮ, ᱥᱟᱹᱨᱤ ᱜᱮᱛᱚ ᱟᱞᱟᱝ ᱢᱟ ᱴᱤᱵᱷᱤ ᱥᱟᱢᱱᱟ ᱜᱮᱞᱟᱝ ᱠᱚᱭᱚᱜ ᱟᱠᱟᱫ᱾ ᱦᱮᱸ, ᱦᱮᱸ᱾ ᱚᱱᱟ ᱯᱟᱹᱪᱷᱞᱟᱹ ᱥᱮᱱ ᱢᱟᱛᱚ ᱢᱤᱫ ᱫᱤᱱ ᱜᱟᱱ ᱦᱚᱸ ᱵᱟᱞᱟᱝ ᱠᱚᱭᱚᱜ ᱟᱠᱟᱫ᱾ ᱦᱮᱸ᱾ ᱟᱹᱵᱤᱱ ᱫᱚ ᱛᱟᱦᱚᱞᱮ ᱠᱟᱫᱮᱨ ᱠᱷᱟᱱ ᱦᱩᱰᱤᱧ? ᱦᱮᱸ, ᱦᱮᱸ, ᱟᱹᱞᱤᱧ ᱫᱚ ᱠᱟᱫᱮᱨ ᱠᱷᱟᱱ ᱠᱷᱚᱱ᱾ ᱟᱹᱵᱤᱱ ᱫᱚ ᱡᱟᱦᱟᱸ ᱛᱤᱥ ᱫᱚ ᱢᱟᱱᱮ ᱚᱱᱟ ᱯᱷᱤᱞᱢ ᱯᱟᱹᱪᱷᱞᱟᱹ ᱨᱮᱵᱤᱱ ᱛᱟᱦᱮᱱᱟ᱾ ᱦᱮᱸ, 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 ᱦᱮᱸ᱾ ᱢᱟᱱᱮ ᱴᱤᱵᱷᱤ ᱯᱟᱹᱪᱷᱞᱟᱹ ᱨᱮ᱾ ᱦᱮᱸ᱾ ᱟᱹᱞᱤᱧ ᱫᱚ ᱚᱱᱟ ᱯᱟᱹᱪᱷᱞᱟᱹ ᱯᱟᱦᱴᱟ ᱨᱮ ᱛᱟᱦᱮᱸ ᱠᱟᱱᱟ᱾ ᱦᱩᱭ ᱠᱚᱜᱼᱟ, ᱦᱩᱭ ᱠᱚᱜᱼᱟ, ᱦᱩᱭ ᱠᱚᱜᱼᱟ᱾ ᱚᱱᱟ ᱛᱮᱜᱮ ᱵᱟᱞᱟᱝ ᱧᱮᱞ ᱟᱠᱟᱫᱮᱭᱟ᱾ ᱟᱪᱪᱷᱟ, ᱞᱟᱹᱭ ᱵᱤᱱ ᱱᱚᱰᱮ ᱚᱠᱟ ᱞᱟᱹᱠᱛᱤ ᱵᱤᱱ ᱦᱮᱡ ᱟᱠᱟᱱᱟ? ᱟᱹᱞᱤᱧ ᱫᱚ ᱠᱚᱲᱟ ᱠᱩᱲᱤ ᱫᱚᱠᱚ ᱦᱩᱭ ᱟᱠᱟᱱᱟ ᱟᱨ ᱵᱟᱹᱞᱤᱧ ᱫᱚᱦᱚ ᱠᱚᱣᱟ᱾ ᱟᱪᱪᱷᱟ ᱜᱚᱢᱠᱮ, ᱦᱮᱸ᱾ ᱟᱹᱞᱤᱧ ᱫᱚ ᱱᱚᱰᱮ ᱫᱚ ᱟᱹᱵᱤᱱ ᱴᱷᱮᱱ ᱪᱟᱹᱠᱨᱤ ᱫᱚ ᱞᱟᱹᱜᱤᱫ ᱫᱚ ᱵᱟᱝ ᱦᱮᱡ ᱠᱟᱱᱟ᱾ ᱟᱫᱚ? ᱟᱹᱞᱤᱧᱟᱜ ᱵᱟᱰᱟᱭ ᱠᱟᱜᱼᱟ, ᱟᱹᱞᱤᱧ ᱵᱟᱰᱟᱭ ᱠᱮᱜᱼᱟ ᱟᱹᱵᱤᱱᱟᱜ ᱚᱱᱟ ᱯᱮᱯᱟᱨ ᱨᱮ ᱞᱟᱹᱴᱩ ᱞᱟᱹᱴᱩ ᱯᱚᱨᱫᱟ ᱛᱮ ᱚᱞ ᱠᱟᱱᱟ᱾ ᱦᱮᱸ, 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 ᱦᱮᱸ᱾ ᱦᱮᱸ, ᱠᱟᱠᱩ ᱜᱚᱢᱠᱮ ᱢᱤᱫᱴᱟᱝ ᱦᱟᱨᱛᱟ ᱯᱷᱮᱠᱴᱨᱤ ᱠᱷᱩᱞᱟᱹ ᱠᱟᱱᱟ᱾ ᱦᱳᱭ, ᱦᱳᱭ, ᱦᱳᱭ᱾ ᱟᱫᱚ ᱚᱱᱟ ᱵᱟᱲᱟᱭ ᱠᱟᱛᱮ, ᱦᱮᱸ, ᱟᱹᱞᱤᱧ ᱞᱤᱧ ᱢᱮᱱᱫᱟ ᱟᱹᱵᱤᱱᱟᱜ ᱯᱷᱮᱠᱴᱨᱤ ᱟᱹᱞᱤᱧ ᱫᱚ ᱦᱟᱨᱛᱟ ᱥᱟᱯᱞᱟᱭᱟ᱾ ᱱᱮᱜᱼᱮ ᱧᱮᱞ ᱠᱮᱜᱼᱟ, ᱟᱞᱚᱢ ᱠᱷᱩᱞᱟᱹ ᱠᱷᱩᱞᱟᱹ ᱵᱟᱲᱟ ᱛᱮᱜᱮ ᱦᱟᱨᱛᱟ ᱥᱮᱴᱮᱨ ᱮᱱᱟ᱾ ᱟᱪᱪᱷᱟ, ᱞᱟᱹᱭ ᱵᱤᱱ ᱥᱮ᱾ ᱦᱮᱸ? ᱢᱤᱫᱴᱟᱝ ᱯᱤᱥ ᱦᱟᱨᱛᱟ ᱛᱤᱱᱟᱹᱝ ᱵᱤᱱ ᱦᱟᱛᱟᱣᱟ? ᱢᱤᱫᱴᱟᱝ ᱯᱤᱥ ᱦᱟᱨᱛᱟ? ᱦᱮᱸ᱾ ᱦᱟᱛᱟᱣᱟ ᱟᱹᱞᱤᱧ ᱫᱚ 10,000 ᱴᱟᱠᱟ᱾ ᱢᱤᱫᱴᱟᱝ ᱯᱤᱥ᱾ ᱢᱤᱫᱴᱟᱝ ᱯᱤᱥ ᱦᱟᱨᱛᱟ 10,000? ᱦᱮᱸ, ᱢᱤᱫᱴᱟᱝ ᱯᱤᱥ 10,000 ᱴᱟᱠᱟ ᱦᱟᱛᱟᱣᱟ᱾ ᱵᱟᱭ ᱜᱟᱯᱟᱱᱟ ᱵᱟᱠᱚ᱾ ᱟᱪᱪᱷᱟ, ᱴᱷᱤᱠ ᱜᱮᱭᱟ᱾ ᱦᱮᱸ᱾ ᱟᱹᱵᱤᱱ ᱡᱚᱠᱷᱚᱱ ᱞᱟᱹᱭ ᱠᱟᱱᱟ, ᱛᱟᱦᱞᱮ ᱟᱹᱵᱤᱱ ᱞᱟᱹᱜᱤᱫ ᱫᱚ 1,000 ᱴᱟᱠᱟ ᱠᱚᱢ ᱢᱟ ᱟᱫᱚ᱾ ᱛᱟᱨ ᱢᱟᱱᱮ 9,000 ᱴᱟᱠᱟ᱾ ᱦᱮᱸ, ᱦᱮᱸ, ᱦᱮᱸ᱾ 9,000 ᱴᱟᱠᱟ᱾ ᱦᱚᱸ ᱵᱟᱝ ᱜᱟᱯᱟᱱ ᱜᱮ᱾ ᱩᱱᱟᱹᱝ ᱰᱷᱮᱨ ᱴᱟᱠᱟ ᱨᱮ ᱡᱩᱫᱤ ᱢᱤᱫᱴᱟᱝ ᱯᱤᱥᱤᱧ ᱫᱚᱦᱚᱭᱟ, ᱥᱟᱞᱟ ᱢᱤᱫᱴᱟᱝ ᱦᱟᱨᱛᱟ ᱛᱮ ᱵᱟᱨᱭᱟ ᱴᱟᱢᱟᱠ ᱦᱚᱸ ᱵᱟᱝ ᱦᱩᱭᱩᱜ ᱠᱟᱱᱟ᱾ ᱢᱤᱫ ᱡᱳᱲ ᱴᱟᱢᱟᱠ ᱤᱧ ᱟᱹᱠᱷᱨᱤᱧ ᱞᱮᱠᱷᱟᱱ ᱤᱧᱟᱹᱜ ᱯᱟᱨᱟ 10,000 ᱦᱩᱭᱩᱜ ᱠᱟᱱᱟ᱾ ᱮᱱᱠᱷᱟᱱ ᱞᱟᱵᱷ ᱠᱮᱜᱼᱟᱹᱧ ᱪᱮ? ᱵᱟᱭ ᱜᱟᱱᱚᱜᱼᱟ᱾ ᱢᱤᱫᱴᱟᱝ ᱠᱟᱛᱷᱟᱧ ᱢᱮᱛᱟᱢᱟ, ᱡᱩᱫᱤ ᱜᱟᱯᱟᱱ ᱮᱱᱠᱷᱟᱱᱤᱧ ᱫᱚᱦᱚᱭᱟ, ᱵᱟᱠᱷᱟᱱ ᱫᱚ ᱨᱩᱣᱟᱹᱲ ᱢᱮ᱾ ᱦᱮᱸ, ᱦᱮᱸ, ᱢᱟ ᱞᱟᱹᱭ᱾ ᱱᱚᱝᱠᱟᱧ ᱞᱟᱹᱭᱟ, ᱦᱮᱸ᱾ ᱵᱤᱧ ᱦᱚᱸ ᱟᱞᱚᱭ ᱜᱩᱡᱩᱜ ᱢᱟ, ᱦᱮᱸ᱾ ᱦᱟᱯᱟ ᱦᱚᱸ ᱟᱞᱚ ᱨᱟᱹᱯᱩᱫᱚᱜ ᱢᱟ᱾ ᱦᱮᱸ, ᱢᱟ ᱞᱟᱹᱭ, ᱞᱟᱹᱭ ᱠᱟᱱᱟ, ᱟᱹᱵᱤᱱ ᱞᱟᱹᱭ ᱠᱟᱱᱟ᱾ ᱢᱤᱫᱴᱟᱝ ᱯᱩᱭᱥᱟᱹ, ᱟᱪᱪᱷᱟ, ᱛᱤᱱᱟᱹᱜ ᱯᱩᱭᱥᱟᱹᱢ ᱟᱹᱜᱩ ᱟᱠᱟᱫ ᱞᱮᱭᱟ? ᱦᱮᱸ, ᱱᱤᱛᱚᱜ ᱢᱮᱱᱟᱜ ᱠᱟᱱᱟ, 10 ᱯᱤᱥ ᱢᱮᱱᱟᱜ ᱠᱟᱱᱟ᱾ 10 ᱯᱤᱥ? ᱦᱮᱸ, ᱱᱚᱣᱟ ᱨᱮ ᱢᱮᱱᱟᱜ ᱠᱟᱱᱟ᱾ 10 ᱯᱤᱥ ᱢᱮᱱᱟᱜ ᱠᱷᱟᱱ, ᱦᱮᱸ᱾ ᱵᱮᱥᱤ ᱫᱚ ᱵᱟᱝᱟ, 5,000 ᱴᱟᱠᱟ ᱜᱮ ᱮᱢᱟᱢ᱾ 5,000 ᱴᱟᱠᱟ ᱢᱮᱱ ᱠᱟᱱᱟ ᱭᱟ ᱱᱩᱭ ᱢᱟ᱾ ᱦᱮᱸ, ᱴᱷᱤᱠ ᱜᱮᱭᱟ᱾ ᱦᱮᱸ᱾ ᱟᱹᱞᱤᱧ ᱨᱮᱵᱮᱱᱟ᱾ ᱨᱮᱵᱮᱱ ᱨᱮᱵᱮᱱᱟ᱾ ᱟᱪᱪᱷᱟ, ᱯᱷᱟᱭᱱᱟᱞ ᱦᱩᱭᱱᱟ᱾ ᱦᱮᱸ᱾ ᱟᱹᱵᱤᱱ 5,000 ᱴᱟᱠᱟ ᱢᱮᱱ ᱠᱟᱱᱟ᱾ ᱟᱹᱞᱤᱧ ᱫᱤᱱᱟᱢ ᱜᱮ ᱟᱹᱵᱤᱱᱟᱜ ᱯᱷᱮᱠᱴᱨᱤ ᱨᱮ ᱦᱟᱨᱛᱟ ᱥᱟᱯᱞᱟᱭ᱾ ᱥᱟᱹᱨᱤ? ᱦᱮᱸ᱾ ᱥᱟᱹᱨᱤ ᱢᱮᱱ? ᱦᱮᱸ᱾ ᱟᱹᱞᱤᱧ ᱨᱮᱵᱮᱱ ᱜᱮ ᱢᱮᱱᱟᱜᱼᱟ᱾ ᱟᱫᱚ ᱢᱮᱱᱠᱷᱟᱱ ᱜᱚᱢᱠᱮ, ᱠᱟᱹᱴᱤᱡ ᱢᱤᱢᱤᱫᱴᱟᱝ ᱫᱚ ᱵᱮᱨᱮᱞ ᱫᱷᱟᱨᱟ ᱛᱟᱦᱮᱸ ᱠᱟᱱᱟ᱾ ᱴᱷᱤᱠ ᱜᱮᱭᱟ᱾ ᱟᱨ ᱠᱟᱹᱴᱤᱡ ᱦᱮᱸᱫᱮ ᱦᱮᱸᱫᱮ ᱩᱵ ᱠᱚᱦᱚᱸ ᱞᱟᱴᱷᱟ ᱛᱟᱦᱮᱸ ᱠᱟᱱᱟ᱾ ᱤᱭᱟᱹ, ᱦᱮᱸᱫᱮ ᱰᱟᱝᱨᱤ ᱨᱮᱫᱚ ᱩᱵ ᱫᱚ ᱦᱮᱸᱫᱮ ᱜᱮ ᱛᱟᱦᱮᱱᱟ᱾ ᱦᱮᱸ᱾ ᱤᱧ ᱨᱮᱱ ᱦᱚᱲ ᱢᱮᱱᱟᱜ ᱠᱚᱣᱟ᱾ ᱦᱮᱸ᱾ ᱛᱟᱥᱮ ᱯᱷᱟᱨᱪᱟ ᱠᱟᱛᱮ ᱠᱚ ᱦᱚᱭᱚ ᱥᱟᱯᱷᱟᱭᱟ᱾ ᱜᱟᱱᱚᱜᱼᱟ? ᱦᱮᱞᱟ᱾ ᱦᱮᱸ᱾ ᱟᱪᱪᱷᱟ, ᱮ ᱠᱩᱢᱟᱹᱝ᱾ ᱦᱮᱸ᱾ ᱚᱱᱟ ᱦᱟᱨᱛᱟ ᱠᱟᱞᱟᱝ ᱟᱹᱜᱩᱭ ᱢᱮᱥᱮ᱾ ᱫᱩ, ᱚᱱᱟ ᱦᱟᱨᱛᱟ ᱟᱹᱜᱩᱭ ᱢᱮ᱾ ᱱᱟ᱾ ᱟᱞᱟᱝ ᱤᱫᱤᱭᱟᱞᱟᱝ᱾ ᱟᱹᱜᱩ ᱠᱮᱭᱟᱢ᱾ ᱟᱪᱪᱷᱟ, ᱮ ᱵᱟᱯᱚ᱾ ᱦᱮᱸ᱾ ᱛᱮᱦᱮᱧ ᱫᱚ ᱱᱟᱦᱟᱜ 1 ᱴᱟᱠᱟ ᱜᱟᱱ ᱦᱚᱸ ᱯᱩᱭᱥᱟᱹ ᱫᱚ ᱵᱟᱹᱧ ᱮᱢᱟᱢ ᱠᱟᱱᱟ᱾ ᱪᱮᱫᱟᱜ ᱥᱮ ᱛᱮᱦᱮᱧ ᱫᱚ ᱯᱩᱭᱥᱟᱹ ᱵᱟᱹᱪᱩᱜᱼᱟ, ᱟᱨᱦᱚᱸ ᱫᱩᱲᱟᱹᱭ ᱥᱩᱢᱩᱝ ᱜᱤᱧ ᱮᱢᱟᱢᱟ᱾ ᱵᱟᱹᱱᱩᱜ ᱠᱟᱱᱟ? ᱵᱟᱹᱱᱩᱜᱼᱟ᱾ ᱫᱮᱱ ᱵᱟᱹᱱᱩᱜ ᱠᱟᱱᱟ? ᱛᱮᱦᱮᱧ ᱫᱚ ᱵᱟᱹᱱᱩᱜᱼᱟ᱾ ᱟᱪᱪᱷᱟ, ᱴᱷᱤᱠ ᱜᱮᱭᱟ, ᱢᱟ ᱛᱟᱦᱞᱮ ᱴᱷᱤᱠ ᱜᱮᱭᱟ᱾ ᱪᱮᱫᱟᱜ? ᱦᱮᱸ᱾ ᱟᱪᱪᱷᱟ, ᱴᱷᱤᱠ ᱜᱮᱭᱟ᱾ ᱦᱮᱸ᱾ ᱟᱹᱵᱤᱱ ᱛᱮᱦᱮᱧ ᱵᱟᱝ ᱮᱢᱚᱜ ᱠᱟᱱᱟ ᱛᱚ? ᱦᱮᱸ᱾ ᱟᱨ ᱢᱤᱫ ᱫᱤᱱ ᱤᱫᱤᱭᱟ᱾ ᱦᱮᱸ᱾ ᱟᱨ ᱢᱤᱫ ᱫᱤᱱ ᱢᱟ ᱛᱚᱵᱮ᱾ ᱦᱮᱸ᱾ ᱪᱟᱞᱟᱜ ᱠᱟᱱᱟ᱾ ᱦᱮᱸ, ᱢᱟ ᱪᱟᱞᱟᱜ ᱢᱮ᱾ ᱜᱚᱢᱠᱮ᱾ ᱦᱮᱸ᱾ ᱢᱟ, ᱡᱚᱦᱟᱨ ᱜᱮ᱾ ᱡᱚᱦᱟᱨ ᱜᱮ᱾ ᱦᱮᱸ᱾ ᱢᱟ, ᱢᱟ ᱪᱟᱞᱟᱜ ᱢᱮ᱾ ᱠᱷᱩᱫᱟ ᱦᱟᱯᱷᱤᱡ᱾ ᱡᱟ ᱨᱟᱦᱟ ᱦᱩᱸ᱾ ᱦᱮᱸ, ᱠᱷᱩᱫᱟᱭ ᱤᱧ ᱠᱷᱩᱞᱟᱹᱭ ᱤᱧ ᱡᱚᱛᱚᱣᱟᱜ᱾ ᱪᱮᱫ ᱩᱱᱤ ᱯᱟᱴᱷᱟᱱ ᱠᱚᱲᱟᱢ ᱞᱩᱸᱰᱩ ᱞᱩᱸᱰᱩᱢ ᱠᱚᱭᱚᱜ ᱠᱟᱫᱮ? ᱤᱭᱟᱹ, ᱵᱟᱝᱟ᱾ ᱦᱤᱡᱩᱜ ᱢᱮ ᱱᱚᱰᱮ᱾ ᱛᱮᱦᱮᱧ ᱠᱷᱚᱱᱟᱜ ᱱᱚᱣᱟ ᱠᱷᱟᱛᱟ ᱠᱚ ᱡᱷᱚᱛᱚ ᱟᱢᱟᱜ᱾ ᱦᱮᱞᱟ, ᱚᱠᱟᱨᱮ ᱪᱮᱫ ᱪᱤᱠᱟᱹᱜ ᱠᱟᱱᱟ, ᱚᱱᱟ ᱟᱢ ᱡᱷᱚᱛᱚᱢ ᱚᱞ ᱤᱫᱤᱭᱟ, ᱦᱮᱞᱟ᱾ ᱛᱤᱱᱟᱹᱜ ᱛᱟᱢᱟᱠ ᱵᱮᱱᱟᱣ ᱠᱟᱱᱟ, ᱛᱤᱱᱟᱹᱜ ᱦᱟᱨᱛᱟ ᱦᱤᱡᱩᱜ ᱠᱟᱱᱟ, ᱡᱷᱚᱛᱚ ᱟᱢᱮᱢ ᱚᱞ ᱫᱚᱦᱚᱭᱟ, ᱦᱮᱸ? ᱫᱮᱞᱟ, ᱦᱟᱱᱟ ᱥᱮᱱ ᱪᱟᱞᱟᱝ ᱥᱮᱱ᱾ ᱦᱳᱭ, ᱦᱳᱭ, ᱪᱚᱞᱚ, ᱡᱷᱚᱛᱚ ᱯᱚᱭᱥᱟ ᱮᱢ ᱥᱟᱢᱵᱟᱣ ᱤᱧ ᱫᱚ᱾ ᱦᱳᱭ, ᱚᱱᱟ ᱠᱚᱫᱚ ᱩᱭᱦᱟᱹᱨ ᱜᱮ ᱵᱟᱝ ᱞᱟᱹᱠᱛᱤ ᱠᱟᱱᱟ᱾ ᱪᱚᱞᱚ ᱞᱟᱝ᱾